ᱟᱵᱚᱣᱟᱜ ᱚᱞ ᱪᱤᱠᱤ ᱨᱮᱱᱟᱜ ᱫᱷᱟᱯ ᱫᱚ ᱢᱟᱲᱟᱝ ᱨᱮᱜᱮ ᱧᱟᱢ ᱢᱟᱭ, ᱚᱱᱠᱟᱱ ᱠᱟᱛᱷᱟ ᱠᱚᱠᱤᱱ ᱞᱟᱹᱭ ᱥᱚᱫᱚᱨ ᱟᱵᱚᱱᱟ᱾ ᱢᱟ ᱛᱚᱵᱮ, ᱱᱮᱦᱚᱨ ᱠᱤᱱᱟᱹᱧ ᱯᱟᱨᱥᱮᱛ ᱜᱚᱢᱠᱮ ᱛᱟᱹᱠᱤᱱ ᱠᱟᱛᱷᱟ ᱠᱤᱱ ᱨᱚᱲᱟ᱾ ᱯᱳᱭᱞᱳ ᱨᱮ ᱜᱩᱨᱩ ᱜᱚᱢᱠᱮ ᱯᱚᱱᱰᱤᱛ ᱵᱟ ᱢᱟᱹᱡᱷᱤ ᱟᱭᱳ, ᱱᱟᱭᱠᱮ ᱵᱟᱵᱟ, ᱱᱟᱭᱠᱮ ᱟᱭᱳ ᱥᱟᱶ ᱢᱟᱹᱡᱷᱤ ᱦᱚᱯᱚᱱ ᱥᱟᱱᱟᱢ ᱠᱚ ᱟᱹᱞᱤᱧ ᱯᱟᱦᱴᱟ ᱥᱮᱱ ᱠᱷᱚᱱ ᱜᱚᱨᱚᱡᱽ ᱡᱚᱦᱟᱨ᱾ ᱚᱱᱟ ᱥᱟᱶ ᱦᱮᱡ ᱥᱮᱴᱮᱨ ᱟᱠᱟᱱ ᱥᱟᱨᱜᱟ ᱯᱤᱲ ᱨᱤᱱ ᱯᱟᱨᱜᱟᱱᱟ ᱵᱟᱵᱟ ᱟᱨ ᱥᱟᱶᱛᱮ ᱦᱚᱱᱥᱚ ᱯᱤᱲ ᱨᱤᱱ ᱯᱟᱨᱜᱟᱱᱟ ᱵᱟᱵᱟ, ᱥᱟᱶᱛᱮ ᱥᱟᱨᱜᱟ ᱯᱤᱲ ᱨᱤᱱ ᱥᱟᱱᱟᱢ ᱜᱚᱲᱟᱢ ᱠᱷᱚᱱ ᱦᱮᱡ ᱥᱮᱴᱮᱨ ᱟᱠᱟᱱ ᱢᱟᱹᱡᱷᱤ ᱵᱟᱵᱟ ᱟᱨ ᱥᱟᱱᱟᱢ ᱥᱟᱶᱛᱟ ᱫᱩᱞᱟᱹᱲᱤᱭᱟᱹ ᱵᱚᱭᱦᱟ ᱢᱤᱥᱤ ᱠᱚ, ᱥᱟᱱᱟᱢ ᱠᱚᱴᱷᱮᱱ ᱟᱹᱞᱤᱧᱟᱜ ᱞᱟᱥᱟᱬᱦᱮᱫ ᱜᱚᱰ ᱡᱚᱦᱟᱨ᱾ ᱛᱮᱦᱮᱧ ᱟᱹᱞᱤᱧ ᱢᱟᱲᱟᱝ ᱨᱮ ᱟᱹᱰᱤ ᱟᱹᱰᱤᱜᱟᱱ ᱞᱟᱠᱪᱟᱨ ᱵᱚ ᱟᱸᱡᱚᱢ ᱠᱮᱜᱼᱟ, ᱜᱟᱞᱚᱪ ᱵᱚ ᱟᱸᱡᱚᱢ ᱠᱮᱜᱼᱟ, ᱥᱮᱪᱮᱫ ᱨᱮᱱᱟᱜ ᱠᱟᱛᱷᱟ ᱵᱚ ᱟᱸᱡᱚᱢ ᱠᱮᱜᱼᱟ᱾ ᱛᱚ ᱢᱤᱫ ᱠᱟᱛᱷᱟ ᱵᱚ ᱩᱭᱦᱟᱹᱨᱚᱜᱼᱟ, ᱵᱮᱥᱤ ᱜᱷᱟᱹᱲᱤᱡ ᱟᱹᱞᱤᱧ ᱫᱚ ᱦᱟᱸᱜ ᱵᱟᱹᱞᱤᱧ ᱤᱫᱤᱭᱟ᱾ ᱛᱚ ᱠᱤᱪᱷᱩ ᱜᱟᱱ ᱠᱟᱛᱷᱟ ᱟᱵᱚ ᱵᱷᱤᱛᱤᱨ ᱨᱮᱵᱚ ᱜᱟᱞᱚᱪ ᱢᱤᱫᱚᱜᱼᱟ ᱡᱮ ᱛᱮᱦᱮᱧ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱜᱩᱨᱩ ᱜᱚᱢᱠᱮ ᱛᱤᱠᱤᱱ 1964 ᱥᱟᱞ ᱨᱮ ᱪᱮᱫᱟᱜ ᱠᱤᱱ ᱵᱮᱨᱮᱫ ᱟᱫ ᱵᱚᱱᱟ? ᱵᱟᱹᱠᱤᱱ ᱵᱮᱨᱮᱫ ᱠᱮ ᱠᱷᱟᱱ ᱪᱮᱫ ᱛᱟᱵᱚ ᱪᱮᱠᱟ ᱠᱚᱜᱼᱟ? ᱟᱫᱚ ᱚᱱᱟ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱢᱮᱱᱛᱮ ᱫᱚ ᱦᱟᱸᱜ ᱟᱵᱚᱨᱤᱱ ᱥᱟᱶᱛᱟ ᱨᱤᱱ ᱡᱟᱦᱟᱸ ᱜᱮ ᱟᱵᱚ ᱢᱟᱹᱱᱢᱤ ᱠᱚ ᱢᱮᱱᱟᱜ ᱵᱚᱱ, ᱩᱱᱟᱹᱜ ᱫᱚ ᱦᱟᱸᱜ ᱵᱟᱝ ᱵᱚ ᱵᱟᱲᱟᱭᱟ᱾ ᱠᱟᱞᱪᱟᱨ ᱢᱮᱱ ᱠᱷᱟᱱ ᱫᱚ ᱟᱹᱰᱤ ᱦᱚᱲ ᱠᱚ ᱵᱟᱲᱟᱭ ᱛᱟᱦᱮᱸᱫ, ᱤᱱᱟᱹ ᱠᱟᱱ ᱜᱮᱭᱟ᱾ ᱛᱚ ᱚᱱᱟ ᱩᱭᱦᱟᱹᱨᱚᱜ ᱢᱟ, ᱪᱮᱫᱟᱜ ᱱᱚᱣᱟ ᱞᱚᱲᱟ ᱯᱟᱲᱟᱣ ᱮᱱᱛᱮ ᱟᱹᱠᱤᱱ ᱟᱵᱚ ᱠᱷᱟᱹᱛᱤᱨ ᱢᱤᱫᱴᱤᱡ ᱥᱮᱢᱞᱮᱫ ᱵᱮᱨᱮᱫ ᱦᱩᱭᱟᱫ ᱠᱤᱱᱟ᱾ ᱢᱟ ᱦᱟᱸᱜ ᱩᱭᱦᱟᱹᱨ ᱢᱟ, ᱡᱚᱠᱷᱚᱱ ᱫᱤᱥᱚᱢ ᱯᱷᱩᱨᱜᱟᱹᱞ ᱮᱱᱟ᱾ ᱟᱵᱚᱨᱮᱱ ᱟᱹᱜᱤᱞ ᱦᱟᱯᱲᱟᱢ ᱠᱚ ᱟᱨ ᱵᱟᱝᱢᱟ ᱵᱟᱵᱟ ᱥᱚᱢᱟᱱ ᱦᱚᱲ ᱠᱚ, ᱜᱚᱲᱚᱢ ᱦᱟᱲᱟᱢ ᱵᱩᱲᱦᱤ ᱟᱭᱳ ᱥᱚᱢᱟᱱ ᱦᱚᱲ ᱠᱚ ᱩᱭᱦᱟᱹᱨ ᱢᱟ, ᱡᱟᱦᱟᱸᱭ ᱠᱚᱠᱚ ᱧᱮᱞ ᱛᱤᱭᱳᱜ ᱟᱠᱟᱫ ᱵᱟᱦᱨᱮ ᱫᱤᱥᱚᱢ ᱤᱝᱨᱮᱡᱽ ᱡᱮᱛᱮ ᱵᱮᱲᱮ ᱦᱮᱡ ᱠᱟᱛᱮ ᱵᱷᱟᱨᱚᱛ ᱨᱮ ᱥᱟᱥᱚᱱ ᱠᱮᱜᱼᱟᱭ, ᱟᱵᱚ ᱦᱚᱸ ᱥᱟᱥᱚᱱ ᱠᱮᱫ ᱵᱚᱱᱟ᱾ ᱟᱵᱚ ᱡᱟᱦᱟᱸ ᱵᱩᱨᱩ ᱦᱟᱨᱟ ᱢᱟᱜ ᱥᱟᱯᱷᱟ ᱠᱟᱛᱮ, ᱪᱟᱥᱵᱟᱥ ᱠᱟᱛᱮ ᱞᱟᱡ ᱵᱚ ᱟᱹᱥᱩᱞᱚᱜ ᱠᱟᱱ ᱛᱟᱦᱮᱸᱫ, ᱟᱵᱚ ᱦᱚᱸ ᱟᱡ ᱠᱷᱟᱡᱽᱱᱟ ᱟᱠᱟᱨ ᱛᱮ ᱚᱱᱠᱟᱭ ᱠᱚᱭ ᱠᱮᱫ ᱵᱚᱱᱟ, ᱚᱱᱠᱟᱭ ᱞᱮᱵᱮᱫ ᱠᱚᱪᱞᱚᱱ ᱥᱟᱥᱚᱱ ᱠᱮᱫ ᱵᱚᱱᱟ᱾ ᱟᱵᱚ ᱵᱟᱝ ᱵᱚ ᱥᱟᱦᱟᱣ ᱞᱮᱜᱼᱟ, ᱵᱟᱝ ᱵᱚ ᱥᱟᱦᱟᱣ ᱞᱮᱜᱼᱟ᱾ ᱤᱝᱨᱮᱡᱽ ᱥᱚᱨᱠᱟᱨ ᱥᱟᱶ ᱦᱚᱸ ᱟᱵᱚ ᱵᱚ ᱞᱟᱹᱲᱦᱟᱹᱭ ᱠᱮᱜᱼᱟ᱾ ᱢᱟᱱᱮ 1857 ᱠᱚ ᱢᱮᱱᱮᱜᱼᱟ ᱱᱚᱰᱮ, ᱚᱱᱟ ᱠᱷᱚᱱ ᱦᱚᱸ ᱢᱟᱲᱟᱝ, ᱚᱱᱟ ᱠᱷᱚᱱ ᱦᱚᱸ ᱢᱟᱲᱟᱝ ᱵᱟᱵᱟ ᱛᱤᱞᱠᱟᱹ ᱛᱤᱠᱤᱱ ᱮᱦᱚᱵ ᱟᱵᱚᱣᱟᱜ ᱡᱟᱹᱛᱤ ᱥᱟᱶᱛᱟ ᱨᱮᱱᱟᱜ ᱫᱩᱜ ᱫᱚᱦᱚ ᱠᱷᱟᱹᱛᱤᱨ ᱮᱦᱚᱵ ᱤᱝᱨᱮᱡᱽ ᱥᱟᱶ ᱠᱤᱱ ᱞᱟᱹᱲᱦᱟᱹᱭ ᱠᱮᱜᱼᱟ᱾ ᱚᱱᱟ ᱛᱟᱭᱚᱢ ᱵᱤᱨ ᱵᱤᱨᱥᱟ ᱢᱩᱱᱰᱟ ᱛᱤᱠᱤᱱ, ᱚᱱᱟ ᱛᱟᱭᱚᱢ ᱟᱵᱚ ᱵᱤᱨ ᱥᱤᱫᱚ ᱠᱟᱹᱱᱦᱩ, ᱵᱤᱨ ᱪᱟᱸᱫᱽ ᱵᱷᱟᱭᱨᱳ, ᱵᱤᱨ ᱯᱷᱩᱞᱳ ᱡᱷᱟᱱᱚ ᱛᱟᱠᱚ, ᱟᱹᱰᱤ ᱟᱭᱢᱟ ᱯᱷᱩᱨᱜᱟᱹᱞᱤᱭᱟᱹ ᱠᱚ ᱟᱵᱚᱣᱟᱜ ᱡᱟᱹᱛᱤ ᱠᱷᱟᱹᱛᱤᱨ, ᱥᱟᱶᱛᱟ ᱠᱷᱟᱹᱛᱤᱨ, ᱟᱵᱚ ᱪᱮᱫ ᱞᱮᱠᱟ ᱵᱮᱥ ᱵᱚ ᱛᱟᱦᱮᱱ ᱠᱷᱟᱹᱛᱤᱨ, ᱵᱤᱨ ᱰᱤᱵᱟᱹ ᱠᱤᱥᱩᱱ ᱠᱚ, ᱮᱢᱟᱱ ᱛᱮᱱᱤᱡ ᱡᱟᱦᱟᱸᱭ ᱠᱚ ᱛᱟᱦᱮᱸ ᱠᱟᱱ, ᱩᱱᱟᱹᱜ ᱠᱚ ᱞᱟᱹᱲᱦᱟᱹᱭ ᱠᱮᱜᱼᱟ᱾ ᱚᱱᱟ ᱞᱟᱹᱲᱦᱟᱹᱭ ᱨᱮ ᱪᱮᱫ ᱦᱩᱭ ᱞᱮᱱᱟ? ᱤᱝᱨᱮᱡᱽ ᱞᱮᱠᱟᱱᱤᱡ ᱡᱟᱦᱟᱸᱭ ᱥᱟᱥᱚᱱᱮᱫ ᱛᱟᱦᱮᱱ ᱟᱵᱚ ᱱᱚᱣᱟ ᱥᱤᱧᱚᱛ ᱫᱤᱥᱚᱢ, ᱩᱱᱤ ᱦᱚᱸ ᱦᱟᱨ ᱢᱟᱱᱟᱣ ᱞᱮᱱᱟ᱾ ᱩᱱᱤ ᱦᱚᱸ ᱦᱟᱨ ᱢᱟᱱᱟᱣ ᱠᱟᱛᱮ ᱪᱟᱞᱟᱣ ᱮᱱᱟᱭ ᱡᱮ ᱵᱟᱝᱟ, ᱥᱚᱛᱚ ᱜᱮ ᱟᱹᱫᱤᱵᱟᱹᱥᱤ ᱫᱚ ᱟᱠᱚᱣᱟᱜ ᱦᱚᱠ ᱠᱷᱟᱹᱛᱤᱨ ᱠᱚ ᱞᱟᱹᱲᱦᱟᱹᱭ ᱠᱟᱱ ᱛᱟᱦᱮᱸᱫ᱾ ᱱᱩᱠᱩ ᱜᱮ ᱡᱤᱵᱚᱱ ᱵᱟᱧᱪᱟᱣ ᱨᱮᱱᱟᱜ ᱦᱚᱨ ᱰᱟᱦᱟᱨ ᱱᱩᱠᱩ ᱴᱷᱮᱱ ᱜᱮ ᱢᱮᱱᱟᱜᱼᱟ᱾ ᱪᱟᱥᱵᱟᱥ ᱠᱟᱛᱮ ᱠᱚ ᱟᱠᱚᱣᱟᱜ ᱦᱚᱲᱢᱚ ᱫᱟᱲᱮ ᱟᱠᱚᱣᱟᱜ ᱞᱟᱜᱟᱣ ᱠᱟᱛᱮ ᱟᱠᱚ ᱠᱚ ᱟᱹᱥᱩᱞᱚᱜ ᱠᱟᱱᱟ᱾ ᱱᱩᱠᱩ ᱴᱷᱮᱱ ᱟᱵᱚ ᱠᱷᱟᱡᱽᱱᱟ ᱤᱫᱤ ᱫᱚ ᱟᱹᱰᱤ ᱢᱟᱨᱟᱝ ᱯᱟᱯ ᱠᱟᱱᱟ᱾ ᱩᱱᱠᱩ ᱚᱱᱟᱛᱮ ᱟᱵᱚᱣᱟᱜ ᱫᱤᱥᱚᱢ ᱡᱚᱠᱷᱚᱱ 1947 ᱥᱟᱞᱮ ᱨᱮ ᱥᱣᱟᱫᱷᱤᱱ ᱧᱟᱢ ᱠᱮᱜᱼᱟᱭ, ᱯᱷᱩᱨᱜᱟᱹᱞ ᱮᱱᱟᱭ, ᱚᱱᱟ ᱢᱟᱲᱟᱝ ᱨᱮ ᱟᱵᱚ ᱪᱷᱚᱴᱱᱟᱜᱽᱯᱩᱨ, ᱥᱟᱱᱛᱟᱞ ᱯᱟᱨᱜᱟᱱᱟ, ᱚᱱᱠᱟ ᱚᱱᱛᱮ ᱟᱵᱚ ᱠᱚ ᱮᱢ ᱦᱚᱴᱚᱣᱟᱫ ᱵᱚᱱᱟ, ᱟᱯᱮ ᱫᱚᱯᱮ ᱯᱷᱩᱨᱜᱟᱹᱞ ᱮᱱᱟ᱾ ᱚᱱᱟ ᱛᱟᱭᱚᱢ ᱪᱮᱠᱟᱭᱮᱱᱟ? ᱡᱚᱠᱷᱚᱱ ᱫᱤᱥᱚᱢ ᱯᱷᱩᱨᱜᱟᱹᱞ ᱮᱱᱟ, ᱱᱟᱣᱟ ᱱᱟᱣᱟ ᱯᱷᱩᱨᱜᱟᱹᱞᱤᱭᱟᱹ ᱠᱚ ᱚᱰᱚᱠ ᱮᱱᱟ᱾ ᱮᱴᱟᱜ ᱡᱟᱹᱛ ᱨᱤᱱ ᱢᱚᱦᱟᱛᱢᱟ ᱜᱟᱱᱫᱷᱤ ᱠᱷᱚᱱ ᱮᱦᱚᱵ ᱠᱟᱛᱮ, ᱥᱚᱨᱫᱟᱨ ᱵᱚᱞᱞᱚᱵᱷ ᱵᱷᱟᱭ ᱯᱚᱴᱮᱞ ᱠᱷᱚᱱ ᱮᱦᱚᱵ ᱠᱟᱛᱮ, ᱥᱩᱵᱷᱟᱥ ᱵᱳᱥ ᱠᱷᱚᱱ ᱮᱦᱚᱵ ᱠᱟᱛᱮ ᱟᱭᱢᱟ ᱟᱭᱢᱟ ᱯᱷᱩᱨᱜᱟᱹᱞᱤᱭᱟᱹ ᱠᱚ ᱚᱰᱚᱠ ᱮᱱᱟ᱾ ᱢᱟᱱᱟᱣ ᱠᱟᱱᱟ ᱵᱚ, ᱩᱱᱠᱩᱣᱟᱜ ᱦᱚᱸ ᱜᱚᱲᱚ ᱢᱮᱱᱟᱜᱼᱟ᱾ ᱮᱱ ᱨᱮᱦᱚᱸ ᱫᱤᱥᱚᱢ ᱨᱮᱫᱚ ᱡᱚᱛᱚ ᱠᱷᱚᱱ ᱢᱟᱲᱟᱝ ᱤᱝᱨᱮᱡᱽ ᱥᱟᱶ ᱡᱩᱫᱤ ᱞᱟᱹᱲᱦᱟᱹᱭ ᱞᱮᱫᱟᱭ, ᱩᱱᱤ ᱫᱚ ᱟᱹᱫᱤᱵᱟᱹᱥᱤ ᱠᱟᱱᱟᱭ᱾ ᱛᱚ ᱱᱤᱛᱚᱜ ᱚᱠᱟ ᱚᱵᱚᱥᱛᱷᱟ ᱨᱮ ᱢᱮᱱᱟᱜ ᱵᱚᱱᱟ? ᱡᱚᱠᱷᱚᱱ ᱫᱤᱥᱚᱢ ᱯᱷᱩᱨᱜᱟᱹᱞ ᱮᱱᱟ, ᱡᱚᱭᱯᱟᱞ ᱥᱤᱝ ᱜᱚᱢᱠᱮ ᱛᱟᱹᱠᱤᱱ ᱥᱚᱨᱫᱟᱨ ᱵᱚᱞᱞᱚᱵᱷ ᱵᱷᱟᱭ ᱯᱚᱴᱮᱞ ᱥᱟᱶ, ᱡᱚᱣᱟᱦᱚᱨᱞᱟᱞ ᱱᱮᱦᱨᱩ ᱥᱟᱶ ᱟᱹᱰᱤ ᱥᱩᱯᱩᱨ ᱥᱟᱹᱜᱟᱹᱭ ᱛᱟᱹᱠᱤᱱ ᱛᱟᱦᱮᱸ ᱠᱟᱱᱟ᱾ ᱩᱱᱠᱤᱱ ᱦᱚᱸ ᱚᱸᱰᱮ ᱟᱵᱚ ᱠᱚ ᱠᱷᱟᱹᱛᱤᱨ ᱦᱚᱠ ᱠᱤᱱ ᱠᱷᱚᱡᱚᱜ ᱠᱟᱱ ᱛᱟᱦᱮᱸᱫ ᱡᱮ ᱟᱞᱮ ᱦᱚᱸ ᱯᱚᱱᱚᱛ ᱢᱤᱫᱴᱤᱡ ᱮᱢᱟ ᱞᱮᱯᱮ᱾ ᱩᱱ ᱡᱚᱦᱚᱜ ᱠᱚ ᱢᱮᱛᱟᱫ ᱠᱤᱱᱟ, ᱟᱯᱮ ᱫᱚ ᱟᱯᱮᱭᱟᱜ ᱯᱚᱱᱚᱛ ᱫᱚ ᱚᱠᱟ ᱵᱷᱟᱥᱟ ᱛᱮᱯᱮ ᱪᱟᱹᱞᱩᱭᱟ? ᱩᱱ ᱡᱚᱦᱚᱜ ᱜᱩᱨᱩ ᱜᱚᱢᱠᱮᱭᱟᱜ ᱠᱟᱛᱷᱟ ᱠᱤᱱ ᱩᱭᱦᱟᱹᱨ ᱠᱮᱜᱼᱟ ᱡᱮ ᱯᱚᱱᱰᱤᱛ ᱨᱚᱜᱷᱩᱱᱟᱛᱷ ᱢᱩᱨᱢᱩ ᱜᱩᱨᱩ ᱜᱚᱢᱠᱮ 1925 ᱥᱟᱞ ᱨᱮ ᱟᱵᱚ ᱠᱚ ᱛᱟᱞᱟᱨᱮ ᱟᱹᱠᱤᱱᱟᱜ ᱪᱤᱠᱤ ᱯᱟᱹᱨᱥᱤ ᱠᱤᱱ ᱥᱚᱫᱚᱨ ᱟᱫ ᱵᱚᱱᱟ᱾ 1947 ᱥᱟᱞ ᱨᱮ ᱟᱵᱚ ᱫᱤᱥᱚᱢ ᱯᱷᱩᱨᱜᱟᱹᱞ ᱮᱱᱟ᱾ ᱮᱱᱠᱷᱟᱱ ᱟᱹᱠᱤᱱ ᱠᱤᱱ ᱢᱮᱱ ᱠᱮᱜᱼᱟ, ᱟᱞᱮ ᱥᱟᱱᱟᱢ ᱟᱹᱫᱤᱵᱟᱹᱥᱤ ᱠᱚᱣᱟᱜ ᱞᱤᱯᱤ ᱢᱮᱱᱟᱜᱼᱟ, ᱵᱷᱟᱥᱟ ᱢᱮᱱᱟᱜᱼᱟ, ᱟᱞᱮ ᱫᱚ ᱢᱟᱨᱟᱝ ᱡᱷᱟᱲᱠᱷᱚᱸᱰ ᱫᱤᱥᱚᱢ ᱞᱮᱠᱟᱛᱮ ᱟᱞᱮ ᱮᱢᱟ ᱞᱮᱯᱮ᱾ ᱡᱟᱦᱟᱸ ᱪᱮ ᱩᱱ ᱡᱚᱦᱚᱜ ᱟᱵᱚ ᱡᱟᱦᱟᱸ ᱛᱤᱱᱟᱹᱜ ᱟᱡᱥᱩ ᱠᱚᱨᱮ ᱵᱚᱱ ᱛᱟᱦᱮᱸ ᱠᱟᱱᱟ, ᱜᱚᱢᱠᱮ ᱠᱚ, ᱱᱤᱦᱟᱹᱛᱤ ᱵᱚ ᱵᱟᱲᱟᱭᱟ, ᱵᱤᱦᱟᱨ, ᱵᱮᱝᱜᱚᱞ, ᱳᱰᱤᱥᱟ ᱟᱨ ᱡᱟᱦᱟᱸ ᱪᱮ ᱵᱚᱝᱜ ᱮᱨᱤᱭᱟ ᱠᱚ ᱢᱮᱱᱮᱫ ᱛᱟᱦᱮᱸᱫ, ᱵᱤᱦᱟᱨ, ᱵᱮᱝᱜᱚᱞ, ᱳᱰᱤᱥᱟ ᱟᱨ ᱢᱚᱫᱷᱭᱚ ᱯᱨᱚᱫᱮᱥ, ᱱᱚᱣᱟ ᱡᱟᱭᱜᱟ ᱤᱫᱤ ᱠᱟᱛᱮ ᱦᱩᱱᱟᱹᱝ ᱢᱟᱨᱟᱝ ᱡᱷᱟᱲᱠᱷᱚᱸᱰ ᱫᱤᱥᱚᱢ, ᱟᱹᱫᱤᱵᱟᱹᱥᱤ ᱫᱤᱥᱚᱢ ᱵᱮᱱᱟᱣ ᱠᱚᱜᱼᱟ᱾ ᱟᱹᱰᱤ ᱯᱚᱱᱚᱛ ᱠᱚ ᱮᱢᱟᱜ ᱵᱚᱱᱟ ᱠᱚ, ᱦᱩᱲᱟᱹ ᱥᱚᱨᱠᱟᱨ ᱠᱟᱱᱟ ᱠᱚ᱾ ᱜᱩᱨᱩ ᱜᱚᱢᱠᱮ ᱛᱟᱹᱠᱤᱱᱟᱜ ᱪᱤᱠᱤ ᱫᱤᱞᱞᱤ ᱛᱮ ᱵᱟᱠᱚ ᱥᱮᱴᱮᱨ ᱦᱚᱪᱚᱣᱟᱜᱼᱟ᱾ ᱪᱮᱠᱟᱛᱮ ᱩᱱᱠᱩ ᱠᱚ ᱵᱟᱲᱟᱭᱟ ᱟᱹᱫᱤᱵᱟᱹᱥᱤ ᱠᱚ ᱡᱟᱦᱟᱸᱭ ᱡᱮ ᱤᱝᱨᱮᱡᱽ ᱞᱮᱠᱟᱱᱤᱡ ᱚᱱᱟ ᱥᱚᱢᱚᱭ ᱨᱮ ᱠᱚᱲᱟ ᱵᱚᱭᱦᱟ ᱛᱟᱦᱮᱸ ᱠᱟᱱᱟ᱾ ᱛᱮᱦᱮᱧ ᱠᱚ ᱢᱮᱱᱮᱜᱼᱟ, ᱠᱷᱟᱸᱰᱟ ᱠᱟᱹᱯᱤ ᱵᱟᱞᱟ ᱢᱟᱲᱟᱝ ᱠᱚ ᱞᱟᱹᱲᱦᱟᱹᱭ ᱞᱮᱱᱟ᱾ ᱫᱮᱞᱟ ᱥᱮ, ᱛᱮᱦᱮᱧ ᱢᱤᱫᱴᱤᱡ ᱵᱟᱱᱫᱩᱠ ᱵᱟᱞᱟ ᱥᱟᱶ ᱠᱷᱟᱸᱰᱟ ᱠᱟᱹᱯᱤ ᱵᱟᱞᱟᱭ ᱞᱟᱹᱲᱦᱟᱹᱭ ᱢᱟ, ᱚᱠᱚᱭ ᱵᱟᱧᱪᱟᱜ ᱠᱟᱱᱟ? ᱡᱚᱛᱚ ᱠᱷᱚᱱ ᱚᱱᱠᱟᱱ ᱥᱟᱢᱟᱱ ᱛᱟᱦᱮᱸ ᱠᱟᱱᱟ ᱟᱵᱚ ᱴᱷᱮᱱ, ᱡᱟᱦᱟᱸ ᱪᱮ ᱟᱜᱼᱥᱟᱨ, ᱚᱱᱟ ᱫᱚ ᱵᱟᱱᱫᱩᱠ ᱠᱷᱚᱱ ᱦᱚᱸ ᱡᱚᱛᱚ ᱠᱷᱚᱱ, ᱢᱟᱱᱮ ᱡᱟᱦᱟᱸ ᱠᱚ ᱢᱮᱱᱟ, ᱢᱟᱨᱟᱝ ᱚᱥᱛᱨᱚ ᱠᱟᱱᱟ᱾ ᱵᱟᱱᱫᱩᱠ ᱫᱚ ᱟᱢ ᱥᱟᱢᱟᱝ ᱠᱷᱚᱱ ᱧᱮᱞ ᱢᱮᱭᱟ, ᱴᱩᱴᱤᱭᱟ᱾ ᱟᱵᱚ ᱫᱚ ᱵᱩᱨᱩ ᱦᱟᱱᱟ ᱥᱟᱦᱟ ᱠᱷᱚᱱ ᱦᱚᱸ ᱡᱩᱫᱤ ᱪᱮᱛᱟᱱ ᱵᱚ ᱛᱩᱧᱟ, ᱟᱡ ᱛᱮᱜᱮ ᱛᱮᱨᱟᱝᱚᱜᱼᱟᱭ᱾ ᱚᱱᱟᱛᱮ ᱩᱱᱠᱩ ᱦᱟᱨ ᱠᱚ ᱢᱟᱱᱟᱣ ᱞᱮᱱᱟ᱾ ᱟᱫᱚ ᱵᱟᱲᱟᱭ ᱜᱮᱭᱟ ᱠᱚ, ᱟᱵᱚᱣᱟᱜ ᱛᱮᱵᱚ ᱚᱞ ᱞᱮᱱᱠᱷᱟᱱ ᱟᱵᱚᱣᱟᱜ ᱟᱹᱨᱤᱪᱟᱹᱞᱤ, ᱨᱟᱭᱨᱤᱛ, ᱟᱵᱚᱨᱮᱱ ᱯᱷᱩᱨᱜᱟᱹᱞᱤᱭᱟᱹ ᱠᱚᱣᱟᱜ ᱠᱟᱛᱷᱟ ᱡᱚᱛᱚᱣᱟᱜ ᱠᱚ ᱪᱮᱫᱚᱜᱼᱟ᱾ ᱟᱵᱚ ᱡᱟᱦᱟᱸ ᱛᱤᱱᱟᱹᱜ ᱱᱤᱛᱚᱜ ᱦᱚᱸ ᱧᱮᱞ ᱢᱟ, ᱡᱟᱦᱟᱸ ᱛᱤᱱᱟᱹᱜ ᱢᱟᱨᱟᱝ ᱫᱤᱥᱚᱢ ᱨᱮ ᱟᱵᱚ ᱵᱚ ᱠᱷᱚᱡᱽ ᱠᱟᱱ ᱛᱟᱦᱮᱸᱫ, ᱤᱱᱟᱹ ᱫᱤᱥᱚᱢ ᱨᱮᱜᱮ ᱵᱩᱨᱩ ᱦᱟᱨᱟ ᱠᱷᱚᱱ ᱮᱦᱚᱵ ᱠᱟᱛᱮ, ᱡᱚᱛᱚ ᱞᱮᱠᱟᱱ ᱠᱚᱲ ᱯᱟᱠᱚᱲ ᱠᱷᱚᱱ ᱮᱦᱚᱵ ᱠᱟᱛᱮ, ᱡᱚᱛᱚ ᱞᱮᱠᱟᱱᱟᱜ ᱨᱚ ᱢᱮᱴᱮᱨᱤᱭᱟᱞᱥ ᱡᱟᱦᱟᱸ ᱵᱚ ᱢᱮᱱᱮᱜᱼᱟ, ᱫᱷᱤᱨᱤ, ᱥᱚᱢᱯᱚᱛᱤ, ᱡᱚᱛᱚᱣᱟᱜ ᱱᱚᱰᱮ ᱜᱮ ᱢᱮᱱᱟᱜᱼᱟ᱾ ᱛᱟᱦᱞᱮ ᱚᱱᱟ ᱨᱮᱱ ᱢᱟᱹᱞᱤᱠ ᱚᱠᱚᱭ? ᱟᱵᱚ ᱫᱚ ᱦᱟᱸᱜ ᱚᱱᱟ ᱡᱟᱭᱜᱟ ᱠᱚᱨᱮ ᱱᱤᱛ ᱦᱚᱸ ᱢᱮᱱᱟᱜ ᱵᱚᱱᱟ ᱟᱹᱛᱩ ᱫᱤᱥᱚᱢ ᱟᱛᱮ᱾ ᱢᱟᱹᱞᱤᱠ ᱫᱚ ᱚᱠᱚᱭ? ᱟᱨ ᱢᱤᱫᱴᱤᱡ ᱪᱷᱟᱹᱛᱤᱠ, ᱟᱨ ᱢᱤᱫᱴᱤᱡ ᱪᱷᱟᱹᱛᱤᱠ᱾ ᱵᱟᱫᱽᱫᱷᱚ ᱦᱚᱪᱚ ᱠᱮᱫ ᱵᱚᱱᱟ ᱠᱚ᱾ ᱛᱮᱦᱮᱧ ᱟᱵᱚ ᱚᱠᱚᱭ ᱦᱚᱸ ᱵᱟᱵᱚ ᱫᱚᱥ ᱠᱚᱣᱟ ᱡᱮ ᱟᱵᱚᱣᱟᱜ ᱪᱤᱠᱤ ᱛᱮ ᱵᱟᱝ ᱠᱚ ᱚᱞ ᱟᱠᱟᱱᱟ, ᱟᱵᱚᱣᱟᱜ ᱫᱚᱥ ᱠᱟᱱᱟ᱾ ᱱᱚᱣᱟ ᱫᱚ ᱟᱠᱚ ᱠᱚ ᱵᱟᱫᱽᱫᱷᱚ ᱦᱚᱪᱚ ᱟᱠᱟᱫ ᱵᱚᱱᱟ, ᱟᱯᱮᱭᱟᱜ ᱛᱮ ᱟᱞᱚ ᱯᱮ ᱚᱞᱚᱜᱼᱟ᱾ ᱚᱠᱟᱨᱮ ᱡᱟᱦᱟᱸ ᱡᱟᱦᱟᱸ ᱦᱟᱱᱟ ᱦᱟᱱᱟ ᱡᱟᱭᱜᱟ ᱨᱮᱵᱚ ᱛᱟᱦᱮᱸᱭᱮᱱᱟ, ᱡᱟᱦᱟᱸᱭ ᱩᱲᱤᱥᱥᱟ ᱨᱮᱵᱚ ᱛᱟᱦᱮᱸᱭᱮᱱᱟ, ᱩᱲᱤᱭᱟ ᱛᱮᱠᱚ ᱵᱟᱫᱽᱫᱷᱚ ᱦᱚᱪᱚ ᱠᱮᱫ ᱵᱚᱱᱟ᱾ ᱡᱟᱦᱟᱸᱭ ᱵᱤᱦᱟᱨ ᱨᱮ ᱛᱟᱦᱮᱸᱭᱮᱱᱟ, ᱱᱮᱛᱟᱨ ᱜᱮᱥᱮ ᱡᱷᱟᱲᱠᱷᱚᱸᱰ ᱟᱠᱟᱱᱟ, ᱡᱟᱦᱟᱸᱭ ᱵᱤᱦᱟᱨ ᱨᱮ ᱛᱟᱦᱮᱸᱭᱮᱱᱟ, ᱦᱤᱱᱫᱤ ᱛᱮᱠᱚ ᱵᱟᱫᱽᱫᱷᱚ ᱦᱚᱪᱚ ᱠᱮᱫ ᱵᱚᱱᱟ᱾ ᱟᱠᱚᱣᱟᱜ ᱛᱮᱢ ᱚᱞᱚᱜᱼᱟ ᱢᱟᱱᱮ ᱟᱠᱚᱣᱟᱜ ᱥᱟᱶᱛᱟᱢ ᱪᱮᱫᱚᱜᱼᱟ, ᱟᱠᱚᱣᱟᱜ ᱟᱹᱨᱤᱪᱟᱹᱞᱤᱢ ᱪᱮᱫᱚᱜᱼᱟ, ᱟᱠᱚᱣᱟᱜ ᱨᱟᱭᱨᱤᱛᱮᱢ ᱪᱮᱫᱚᱜᱼᱟ, ᱟᱠᱚᱨᱮᱱ ᱵᱚᱸᱜᱟ ᱵᱩᱨᱩᱢ ᱵᱚᱸᱜᱟ ᱠᱚᱣᱟ᱾ ᱚᱱᱟᱛᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ ᱡᱚᱠᱷᱚᱱ ᱟᱹᱠᱤᱱ ᱦᱚᱸ ᱚᱞᱚᱜ ᱠᱤᱱ ᱪᱟᱞᱟᱣ ᱮᱱᱟ, ᱩᱱ ᱡᱚᱦᱚᱜ ᱠᱤᱱ ᱴᱷᱤᱠᱟᱹ ᱠᱮᱜᱼᱟ, ᱱᱚᱣᱟ ᱢᱟᱞᱮ ᱦᱩᱲᱟᱹ ᱩᱛᱟᱹᱨᱚᱜ ᱠᱟᱱᱟ, ᱟᱞᱮᱭᱟᱜ ᱡᱟᱹᱛᱤ ᱥᱟᱶᱛᱟ ᱩᱯᱨᱩᱢ ᱪᱟᱵᱟ ᱩᱛᱟᱹᱨᱚᱜᱼᱟ᱾ ᱚᱠᱟᱨᱮ ᱟᱞᱮ ᱞᱮ ᱛᱟᱦᱮᱱᱟ? ᱱᱤᱛ ᱦᱚᱸ ᱧᱮᱞ ᱢᱟ, ᱱᱚᱣᱟ ᱥᱤᱧᱚᱛ ᱫᱤᱥᱚᱢ ᱨᱮ ᱠᱮᱵᱚᱞ ᱠᱷᱟᱹᱞᱤ ᱟᱹᱫᱤᱵᱟᱹᱥᱤ ᱢᱮᱱ ᱠᱮᱫ ᱠᱷᱟᱱ ᱥᱟᱱᱛᱟᱲ ᱠᱚᱣᱟᱜ ᱩᱯᱨᱩᱢ ᱜᱮ ᱵᱟᱧᱪᱟᱣ ᱢᱮᱱᱟᱜᱼᱟ᱾ ᱚᱱᱟ ᱦᱚᱸ ᱚᱞ ᱪᱤᱠᱤ ᱤᱫᱤ ᱠᱟᱛᱮ, ᱡᱟᱦᱟᱸ ᱪᱮ ᱚᱱᱟ ᱤᱨᱟᱹᱞ ᱫᱷᱟᱯ ᱨᱮ ᱥᱚᱝᱵᱤᱫᱷᱟᱱ ᱨᱮ ᱟᱵᱚᱣᱟᱜ 2003 ᱰᱤᱥᱮᱢᱵᱚᱨ 22 ᱨᱮ ᱡᱟᱭᱜᱟ ᱤᱫᱤ ᱟᱠᱟᱫ, ᱚᱱᱟᱛᱮ ᱥᱟᱨᱟ ᱥᱤᱧᱚᱛ ᱫᱤᱥᱚᱢ ᱨᱮᱱ ᱢᱟᱹᱱᱢᱤ ᱠᱚ ᱵᱟᱰᱟᱭ ᱠᱟᱱᱟ ᱡᱮ ᱵᱟᱝᱟ, ᱚᱞ ᱪᱤᱠᱤ ᱢᱤᱫᱴᱤᱡ ᱟᱹᱫᱤᱵᱟᱹᱥᱤ ᱠᱚᱣᱟᱜ ᱵᱷᱟᱥᱟ ᱠᱟᱱᱟ, ᱥᱟᱱᱛᱟᱲ ᱠᱚᱣᱟᱜ ᱵᱷᱟᱥᱟ ᱠᱟᱱᱟ᱾ ᱚᱱᱟ ᱠᱷᱚᱱ ᱜᱮ ᱟᱵᱚᱣᱟᱜ ᱩᱯᱨᱩᱢ ᱛᱟᱦᱮᱱ ᱠᱟᱱᱟ᱾ ᱛᱤᱱᱟᱹᱜ ᱢᱟᱨᱟᱝ ᱠᱟᱛᱷᱟ ᱠᱟᱱᱟ᱾ ᱛᱟᱦᱞᱮ ᱛᱮᱦᱮᱧ ᱧᱮᱞ ᱢᱟ, ᱚᱠᱟ ᱥᱮᱱ ᱵᱚ ᱦᱚᱨᱚᱜᱚᱜ ᱠᱟᱱᱟ? ᱟᱵᱚᱣᱟᱜ ᱛᱮ ᱵᱟᱵᱚ ᱚᱞ ᱞᱮᱱᱠᱷᱟᱱ ᱟᱹᱠᱤᱱ ᱠᱤᱱ ᱴᱷᱤᱠᱟᱹ ᱜᱮᱭᱟ᱾ ᱚᱱᱟᱛᱮ ᱟᱹᱠᱤᱱ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱠᱤᱱ ᱵᱮᱱᱟᱣ ᱠᱮᱜᱼᱟ᱾ ᱥᱚᱨᱠᱟᱨ ᱢᱟ ᱵᱟᱭ ᱚᱞ ᱦᱚᱪᱚ ᱵᱚᱱᱟ, ᱟᱵᱚ ᱛᱮᱵᱚ ᱚᱞ ᱦᱚᱪᱚ ᱠᱚᱣᱟ᱾ ᱟᱵᱚ ᱛᱮᱵᱚ ᱚᱞᱚᱜ ᱠᱷᱟᱱ ᱟᱹᱰᱤ ᱦᱚᱲ ᱠᱚ ᱢᱮᱱᱟ, ᱪᱮᱫ ᱠᱚ ᱧᱟᱢᱟ? ᱟᱹᱥᱩᱞᱚᱜ ᱵᱟᱠᱷᱨᱟ ᱮᱴᱟᱜᱟᱜ ᱛᱮᱵᱚ ᱚᱞᱚᱜᱼᱟ, ᱜᱚᱢᱠᱮ ᱠᱚ᱾ ᱟᱵᱚᱣᱟᱜ ᱨᱟᱭᱨᱤᱛ, ᱟᱵᱚᱣᱟᱜ ᱟᱹᱨᱤᱪᱟᱹᱞᱤ, ᱟᱵᱚᱣᱟᱜ ᱵᱚᱸᱜᱟ ᱵᱩᱨᱩ, ᱟᱵᱚᱣᱟᱜ ᱯᱟᱨᱟᱵᱽ ᱯᱩᱱᱟᱹᱭ, ᱟᱵᱚᱣᱟᱜ ᱵᱟᱯᱞᱟ ᱵᱷᱟᱸᱰᱟᱱ, ᱟᱵᱚᱣᱟᱜ ᱥᱟᱶᱛᱟ ᱨᱮᱱᱟᱜ ᱠᱟᱹᱢᱤ ᱦᱚᱨᱟ ᱡᱩᱫᱤ ᱵᱟᱲᱟᱭ ᱥᱟᱱᱟᱭᱮᱫ ᱵᱚᱱᱟ, ᱮᱱᱠᱷᱟᱱ ᱟᱵᱚᱣᱟᱜ ᱛᱮᱵᱚ ᱚᱞᱚᱜᱼᱟ᱾ ᱟᱵᱚᱣᱟᱜ ᱚᱞ ᱨᱮ ᱡᱚᱛᱚᱣᱟᱜ ᱞᱮᱠᱟᱱᱟᱜ ᱢᱮᱱᱟᱜᱼᱟ᱾ ᱚᱱᱟᱛᱮ ᱜᱩᱨᱩ ᱜᱚᱢᱠᱮ ᱛᱟᱹᱠᱤᱱ, ᱟᱵᱚᱨᱮᱱ ᱜᱚᱢᱠᱮ ᱱᱤᱛ ᱜᱮᱠᱤᱱ ᱢᱮᱱᱮᱫ ᱛᱟᱦᱮᱸᱫ, ᱟᱹᱰᱤ ᱪᱮᱦᱨᱟ ᱡᱤᱱᱤᱥ ᱠᱤᱱ ᱢᱮᱱ ᱟᱠᱟᱫᱼᱟ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞ ᱢᱮᱱᱟᱜ ᱞᱮᱨᱮ, ᱨᱚᱲ ᱢᱮᱱᱟᱜ ᱞᱮᱨᱮ, ᱫᱷᱚᱨᱚᱢ ᱢᱮᱱᱟᱜ ᱞᱮᱨᱮ, ᱟᱢ ᱦᱚᱸ ᱢᱮᱱᱟᱢ᱾ ᱚᱞ ᱢᱮᱱᱟᱜ ᱛᱟᱢᱟ᱾ ᱟᱵᱚ ᱜᱩᱨᱩ ᱜᱚᱢᱠᱮ ᱛᱟᱹᱠᱤᱱ ᱟᱵᱚ ᱠᱚ ᱛᱟᱞᱟᱨᱮ ᱚᱞ ᱥᱚᱫᱚᱨ ᱢᱟᱲᱟᱝ ᱨᱮᱦᱚᱸ ᱚᱞ ᱛᱟᱦᱮᱸ ᱠᱟᱱ ᱜᱮᱭᱟ᱾ ᱛᱟᱦᱮᱸ ᱠᱟᱱᱟ ᱥᱮ ᱵᱟᱝ? ᱛᱟᱦᱮᱸ ᱠᱟᱱᱟ᱾ ᱚᱱᱟ ᱫᱚ ᱵᱟᱭ ᱠᱟᱛᱮ ᱛᱟᱦᱮᱸ ᱞᱮᱱᱟ᱾ ᱟᱹᱵᱤᱱ ᱧᱮᱞ ᱵᱤᱱ, ᱛᱤᱱᱟᱹᱜ ᱜᱟᱱ ᱚᱞ ᱟᱵᱚ ᱠᱚ ᱛᱟᱞᱟᱨᱮ, ᱟᱵᱚ ᱫᱚ ᱱᱚᱣᱟ ᱥᱤᱧᱚᱛ ᱫᱤᱥᱚᱢ ᱡᱮᱛᱮ ᱵᱮᱲᱮ ᱵᱮᱱᱟᱣ ᱮᱱᱟ, ᱱᱚᱣᱟ ᱫᱷᱟᱹᱨᱛᱤ ᱥᱤᱨᱡᱚᱱᱤᱭᱟᱹ ᱢᱟᱨᱟᱝ ᱵᱩᱨᱩ, ᱡᱟᱦᱮᱨ ᱟᱭᱳ, ᱞᱤᱴᱟᱹ ᱜᱚᱰᱮᱛ, ᱱᱩᱠᱩ ᱮᱱᱛᱮ ᱯᱤᱞᱪᱩ ᱵᱟᱵᱟ ᱯᱤᱞᱪᱩ ᱟᱭᱳ ᱨᱮᱱ ᱜᱟᱬᱟ ᱠᱟᱱᱟ ᱵᱚᱱ᱾ ᱟᱵᱚ ᱢᱟ ᱦᱟᱸᱜ ᱩᱭᱦᱟᱹᱨ ᱢᱟ ᱮᱭᱟᱭ ᱯᱟᱹᱨᱤᱥ ᱠᱚ ᱦᱟᱹᱴᱤᱧᱟᱫ ᱵᱚᱱᱟ᱾ ᱟᱹᱰᱤᱜᱟᱱ ᱥᱟᱛᱟᱢ ᱱᱚᱰᱮ ᱜᱟᱞᱚᱪ ᱦᱩᱭ ᱮᱱᱟ᱾ ᱮᱭᱟᱭ ᱯᱟᱹᱨᱤᱥ ᱠᱚ ᱦᱟᱹᱴᱤᱧᱟᱫ ᱵᱚᱱᱟ᱾ ᱮᱭᱟᱭ ᱯᱟᱹᱨᱤᱥ ᱨᱮ, ᱮᱭᱟᱭ ᱯᱟᱹᱨᱤᱥ, ᱡᱟᱹᱛᱤ ᱯᱟᱹᱨᱤᱥ ᱨᱮᱱᱟᱜ ᱫᱟᱜ ᱦᱚᱸᱠᱚ ᱦᱟᱹᱴᱤᱧᱟᱫ ᱵᱚᱱᱟ᱾ ᱱᱤᱛ ᱫᱚᱵᱚ ᱢᱮᱱᱮᱜᱼᱟ, ᱥᱚᱢᱟᱱ ᱡᱟᱹᱛᱤ ᱯᱟᱹᱨᱤᱥ ᱨᱮᱱ ᱟᱹᱱᱟᱹᱱᱤᱭᱟᱹ ᱫᱚ ᱢᱟᱱᱟ ᱜᱮᱭᱟ, ᱵᱟᱝ ᱵᱚ ᱢᱟᱱᱟᱣ ᱠᱟᱱᱟ᱾ ᱦᱟᱸᱰᱮ ᱩᱭᱦᱟᱹᱨ ᱢᱟ, ᱯᱤᱞᱪᱩ ᱵᱟᱵᱟ ᱯᱤᱞᱪᱩ ᱟᱭᱳ ᱛᱟᱹᱠᱤᱱ ᱪᱮᱫᱟᱜ ᱯᱟᱹᱨᱤᱥ ᱫᱟᱜ ᱫᱚ ᱢᱤᱫᱴᱤᱡ ᱜᱮᱠᱤᱱ ᱮᱢ ᱦᱚᱴᱚᱣᱟᱫ ᱵᱚᱱᱟ? ᱱᱤᱛ ᱱᱟᱦᱟᱜ ᱡᱩᱜᱽ ᱨᱮ ᱧᱮᱞᱚᱜ ᱠᱟᱱᱟ, ᱢᱟᱭᱟᱢ ᱢᱟᱭᱟᱢ ᱠᱚ ᱯᱚᱨᱤᱠᱷᱟᱭᱮᱜᱼᱟ, ᱢᱟᱭᱟᱢ ᱢᱟᱭᱟᱢ ᱠᱚ ᱯᱚᱨᱤᱠᱷᱟᱭᱮᱜᱼᱟ, ᱛᱚᱵᱮ ᱮᱱᱟᱝ ᱵᱟᱨ ᱜᱤᱫᱟᱹᱨ ᱛᱤᱠᱤᱱᱟᱜ ᱟᱹᱱᱟᱹᱱᱤᱭᱟᱹ ᱦᱩᱭᱩᱜ ᱠᱟᱱᱟ᱾ ᱯᱟᱪᱷᱮ ᱪᱚ ᱪᱮᱫ ᱵᱮᱢᱟᱨ ᱧᱟᱢ ᱠᱮᱫᱟ, ᱯᱟᱪᱷᱮ ᱪᱚ ᱜᱤᱫᱽᱨᱟᱹ ᱡᱟᱦᱟᱸᱭ ᱚᱯᱮᱞᱚᱜᱼᱟᱭ, ᱩᱱᱤ ᱢᱟᱭᱟᱢ ᱵᱟᱭ ᱥᱤᱨᱡᱚᱱᱚᱜᱼᱟ ᱛᱟᱭ᱾ ᱱᱤᱛᱚᱜ ᱚᱱᱟ ᱥᱟᱭᱮᱱᱥ ᱮ ᱢᱮᱱᱮᱜᱼᱟ᱾ ᱱᱤᱛᱚᱜ ᱟᱵᱚᱨᱮᱱ ᱟᱹᱜᱤᱞ ᱦᱟᱯᱲᱟᱢ ᱠᱚ ᱩᱱ ᱫᱤᱱ ᱨᱮᱠᱚ ᱛᱚᱞ ᱟᱠᱟᱣᱟᱫ ᱵᱚᱱᱟ, ᱡᱟᱦᱟᱸ ᱵᱷᱩᱞ ᱯᱤᱞᱪᱩ ᱵᱟᱵᱟ ᱯᱤᱞᱪᱩ ᱟᱭᱳ ᱛᱟᱹᱠᱤᱱ ᱠᱤᱱ ᱠᱚᱨᱟᱣ ᱟᱠᱟᱫᱟ, ᱚᱱᱟ ᱫᱚ ᱦᱟᱸᱜ ᱵᱷᱩᱞ ᱵᱟᱝ ᱠᱚ ᱢᱮᱱᱮᱜᱼᱟ᱾ ᱪᱮᱫ ᱠᱷᱟᱹᱛᱤᱨ? ᱡᱮ ᱩᱱᱠᱤᱱ ᱫᱚ ᱢᱟᱹᱱᱢᱤ ᱠᱤᱱ ᱥᱤᱨᱡᱚᱱ ᱟᱠᱟᱫ ᱵᱚᱱᱟ᱾ ᱚᱱᱟ ᱛᱟᱭᱚᱢ ᱱᱚᱣᱟ ᱵᱷᱩᱞ ᱫᱚ ᱚᱠᱚᱭ ᱦᱚᱸ ᱟᱞᱚᱵᱚᱱ ᱠᱚᱨᱟᱣ ᱢᱟ ᱢᱮᱱᱛᱮ ᱢᱟᱨᱟᱝ ᱵᱩᱨᱩ ᱜᱮ ᱟᱵᱚ ᱫᱚᱠᱤᱱ ᱞᱟᱹᱭ ᱥᱚᱫᱚᱨ ᱟᱠᱟᱫ ᱵᱚᱱ ᱛᱟᱦᱮᱸᱫ᱾ ᱯᱟᱹᱨᱤᱥ ᱯᱟᱹᱨᱤᱥ ᱵᱟᱯᱞᱟ ᱞᱮᱱᱠᱷᱟᱱ ᱟᱵᱚ ᱟᱭᱢᱟ ᱟᱡᱟᱨ ᱵᱮᱢᱟᱨ ᱨᱮᱦᱚᱸ ᱵᱚ ᱯᱟᱲᱟᱣ ᱫᱟᱲᱮᱭᱟᱜᱼᱟ᱾ ᱚᱱᱟ ᱫᱚ ᱟᱨ ᱵᱚᱸᱜᱟ ᱵᱩᱨᱩ ᱠᱚᱦᱚᱸ ᱟᱵᱚᱨᱮᱱ ᱱᱤᱨᱟᱹᱭ ᱵᱟᱠᱚ ᱧᱟᱢᱟ᱾ ᱩᱱᱟᱹᱜ ᱪᱮᱦᱨᱟ ᱟᱵᱚᱣᱟᱜ ᱟᱹᱨᱤᱪᱟᱹᱞᱤ ᱢᱮᱱᱟᱜᱼᱟ᱾ ᱚᱞ ᱢᱮᱱᱟᱜᱼᱟ, ᱚᱞ ᱢᱟ ᱦᱟᱸᱜ ᱜᱩᱨᱩ ᱜᱚᱢᱠᱮ ᱛᱟᱹᱠᱤᱱ ᱵᱟᱝ ᱥᱚᱫᱚᱨ ᱢᱟᱲᱟᱝ ᱨᱮᱦᱚᱸ ᱟᱨᱦᱚᱸ ᱚᱞ, ᱚᱱᱟ ᱯᱟᱹᱨᱤᱥ ᱫᱟᱜ ᱚᱞ, ᱚᱱᱟ ᱦᱚᱸᱵᱚ ᱚᱞᱮᱫ ᱛᱟᱦᱮᱸᱫ᱾ ᱡᱮᱛᱮ ᱵᱮᱲᱮ ᱜᱚᱱᱚᱝ ᱰᱟᱹᱝᱨᱤ ᱵᱚ ᱮᱢ ᱠᱚᱣᱟ, ᱯᱷᱟᱹᱲᱤ ᱨᱮ ᱢᱟᱦᱟ ᱩᱭᱦᱟᱹᱨ ᱢᱟ, ᱯᱟᱹᱨᱤᱥ ᱫᱟᱜ ᱵᱚ ᱫᱟᱜ ᱠᱚᱣᱟ᱾ ᱡᱮᱛᱮ ᱵᱮᱲᱮ ᱢᱟᱞᱟ ᱚᱰᱚᱠ ᱮᱱᱟ, ᱢᱟᱞᱟ ᱜᱷᱟᱹᱴᱤ ᱨᱮ ᱵᱟᱭ ᱛᱟᱭᱚᱢ ᱫᱩᱨᱤᱵ ᱪᱩᱠᱟᱹᱜ, ᱡᱮᱛᱮ ᱵᱮᱲᱮ ᱵᱚ ᱵᱟᱭᱮᱜᱼᱟ, ᱡᱟᱦᱟᱸ ᱛᱤᱱ ᱥᱚᱢᱚᱭ ᱵᱚ ᱵᱟᱭᱮᱜᱼᱟ, ᱚᱸᱰᱮ ᱚᱱᱟ ᱫᱷᱤᱨᱤ ᱨᱮ ᱡᱟᱹᱱᱩᱢ ᱥᱟᱶ ᱚᱱᱟ ᱫᱷᱤᱨᱤ ᱨᱮ ᱵᱚ ᱫᱟᱜ ᱦᱚᱴᱚ ᱠᱟᱜ ᱠᱟᱱᱟ, ᱯᱟᱹᱨᱤᱥ ᱫᱟᱜ᱾ ᱚᱱᱟ ᱦᱚᱸ ᱢᱤᱫᱴᱤᱡ ᱚᱞ ᱠᱟᱱᱟ᱾ ᱢᱟᱥᱮ ᱦᱟᱸᱜ ᱚᱱᱟ ᱫᱟᱜ ᱡᱩᱫᱤ ᱵᱚ ᱦᱩᱲᱟᱹᱜᱚᱜᱼᱟ, ᱟᱢ ᱛᱮᱜᱮᱢ ᱦᱩᱲᱟᱹᱜᱚᱜᱼᱟ᱾ ᱴᱷᱤᱠ ᱜᱮ ᱢᱮᱱ ᱞᱮᱜᱼᱟ ᱠᱤᱱ ᱜᱩᱨᱩ ᱜᱚᱢᱠᱮ ᱛᱟᱹᱠᱤᱱ, ᱚᱞ ᱛᱟᱢ ᱢᱮᱱᱟᱜᱼᱟ, ᱚᱞᱮᱢ ᱟᱫ ᱞᱮᱨᱮ ᱟᱢᱮᱢ ᱟᱫᱚᱜᱼᱟ᱾ ᱡᱮ ᱟᱵᱚ ᱡᱟᱦᱟᱸ ᱛᱤᱱ ᱡᱚᱠᱷᱚᱱ ᱥᱚᱨᱦᱟᱭ ᱯᱚᱨᱚᱵᱽ ᱨᱮ ᱟᱵᱚᱨᱮᱱ ᱟᱭᱳ ᱠᱚ, ᱢᱤᱥᱨᱟ ᱠᱚ, ᱟᱵᱚᱣᱟᱜ ᱜᱚᱲᱟ ᱫᱩᱣᱟᱹᱨ ᱠᱷᱚᱱ ᱠᱩᱞᱦᱤ ᱫᱩᱣᱟᱹᱨ ᱦᱟᱹᱵᱤᱡ ᱚᱞ ᱠᱟᱛᱮ, ᱟᱵᱚ ᱦᱚᱞᱚᱝ ᱛᱮ ᱚᱞ ᱠᱟᱛᱮ ᱠᱚ ᱪᱟᱞᱟᱜᱼᱟ᱾ ᱱᱮᱛᱟᱨ ᱫᱚ ᱵᱟᱵᱚ ᱞᱟᱹᱭ ᱟᱠᱚ ᱠᱟᱱᱟ᱾ ᱚᱸᱰᱮ ᱦᱚᱸ ᱛᱟᱞᱟ ᱨᱮᱫᱚ ᱡᱟᱦᱟᱸ ᱵᱟᱸᱫᱷ ᱠᱚ ᱵᱮᱱᱟᱣᱮᱜᱼᱟ, ᱛᱟᱞᱟ ᱯᱟᱹᱨᱤᱥ ᱛᱟᱠᱚ ᱚᱞᱮᱫ ᱛᱟᱦᱮᱸᱫ᱾ ᱚᱱᱟ ᱫᱚ ᱵᱟᱲᱟᱭᱚᱜᱼᱟ, ᱱᱚᱣᱟ ᱫᱚ ᱢᱩᱨᱢᱩ ᱵᱟᱠᱷᱳᱞ ᱠᱟᱱᱟ ᱥᱮ ᱱᱚᱣᱟ ᱫᱚ ᱢᱟᱨᱰᱤ ᱵᱟᱠᱷᱳᱞ ᱠᱟᱱᱟ᱾ ᱟᱵᱚ ᱛᱮᱜᱮ ᱵᱚ ᱟᱫᱚᱜ ᱠᱟᱱᱟ᱾ ᱟᱵᱚ ᱱᱮᱛᱟᱨ ᱩᱱᱟᱹᱜ ᱩᱱᱟᱹᱜ ᱢᱟᱨᱟᱝ ᱯᱚᱱᱰᱤᱛ ᱠᱚ ᱵᱮᱱᱟᱣ ᱠᱟᱱᱟ, ᱟᱭᱢᱟ ᱥᱮᱢᱞᱮᱫ ᱠᱚ ᱵᱮᱱᱟᱣ ᱠᱮᱫᱟ᱾ ᱱᱤᱭᱟᱹ ᱢᱤᱫᱴᱤᱡ ᱥᱮᱢᱞᱮᱫ ᱠᱟᱱᱟ, ᱱᱚᱣᱟ ᱫᱚ ᱡᱚᱛᱚ ᱦᱚᱲᱟᱜ ᱠᱟᱱᱟ᱾ ᱜᱩᱨᱩ ᱜᱚᱢᱠᱮ ᱛᱟᱹᱠᱤᱱ ᱢᱟᱹᱞᱤᱠ ᱠᱟᱱᱟ ᱠᱤᱱ᱾ ᱟᱹᱠᱤᱱᱟᱜ ᱯᱟᱸᱡᱟ ᱦᱚᱨ ᱛᱮᱵᱚ ᱛᱟᱲᱟᱢ ᱞᱮᱠᱷᱟᱱ ᱟᱵᱚᱣᱟᱜ ᱡᱟᱹᱛᱤ ᱥᱟᱶᱛᱟ ᱡᱤᱭᱟᱹᱲ ᱜᱮ ᱛᱟᱦᱮᱱᱟ, ᱥᱩᱫᱟᱹᱭ ᱫᱤᱱ ᱩᱯᱨᱩᱢ ᱛᱟᱦᱮᱱᱟ᱾ ᱨᱚᱲ ᱢᱮᱱᱟᱜ ᱛᱟᱢᱟ, ᱨᱚᱲᱮᱢ ᱟᱫᱮᱜᱼᱟ᱾ ᱱᱤᱛᱚᱜ ᱟᱵᱚ ᱫᱚ ᱦᱟᱱᱮ ᱥᱳᱢᱵᱟᱨᱚᱜ ᱠᱟᱱᱟ ᱵᱚ, ᱢᱚᱝᱜᱚᱞᱵᱟᱨᱚᱜ ᱠᱟᱱᱟ ᱵᱚ, ᱵᱩᱫᱷᱵᱟᱨᱚᱜ ᱠᱟᱱᱟ ᱵᱚ, ᱜᱩᱨᱩᱵᱟᱨᱚᱜ ᱠᱟᱱᱟ ᱵᱚ᱾ ᱱᱚᱣᱟ ᱢᱟ ᱪᱷᱟᱹᱛᱤᱠᱟᱜ ᱨᱚᱲ ᱠᱟᱱᱟ, ᱪᱷᱟᱹᱛᱤᱠᱟᱜ ᱟᱲᱟᱝ ᱛᱮᱵᱚ ᱨᱚᱲ ᱠᱟᱱᱟ᱾ ᱥᱳᱢᱵᱟᱨ ᱡᱤᱞ ᱡᱚᱢ ᱵᱟᱭ ᱜᱟᱱᱚᱜᱼᱟ, ᱜᱩᱨᱩᱵᱟᱨ ᱡᱤᱞ ᱡᱚᱢ ᱵᱟᱭ ᱜᱟᱱᱚᱜᱼᱟ᱾ ᱟᱢᱟᱜ ᱵᱟᱨ ᱛᱮᱢ ᱵᱟᱨ ᱞᱮᱱᱠᱷᱟᱱ ᱡᱚᱛᱚ ᱫᱤᱱ ᱡᱤᱞ ᱡᱚᱢ ᱜᱟᱱᱚᱜᱼᱟ᱾ ᱟᱹᱫᱤᱵᱟᱹᱥᱤ ᱠᱟᱱᱟ ᱵᱚ, ᱟᱵᱚᱣᱟᱜ ᱵᱚᱸᱜᱟ ᱵᱩᱨᱩ ᱨᱮᱜᱮ ᱫᱟᱲᱮ ᱵᱚᱸᱜᱟ ᱢᱮᱱᱟᱜᱼᱟ᱾ ᱫᱟᱲᱮ ᱮᱢ ᱞᱮᱱ ᱮᱱᱟᱝ ᱟᱹᱫᱤᱵᱟᱹᱥᱤ ᱥᱮᱵᱟ ᱥᱮᱨᱣᱟᱭ ᱧᱟᱢᱟ᱾ ᱟᱨ ᱡᱤᱞ ᱡᱚᱢ ᱪᱮᱠᱟ ᱵᱟᱭ ᱜᱟᱱᱚᱜᱼᱟ? ᱮᱴᱟᱜᱟᱜ ᱛᱮᱢ ᱚᱞ ᱟᱠᱟᱱ ᱛᱮᱢ ᱦᱩᱲᱟᱹ ᱟᱠᱟᱱᱟ, ᱮᱴᱟᱜᱟᱜ ᱛᱮᱢ ᱨᱚᱲ ᱛᱮᱢ ᱦᱩᱲᱟᱹ ᱟᱠᱟᱱᱟ᱾ ᱟᱢᱟᱜ ᱨᱚᱲ ᱛᱮ, ᱟᱢᱟᱜ ᱟᱲᱟᱝ ᱛᱮ ᱨᱚᱲ ᱢᱮ, ᱵᱟᱢ ᱦᱩᱲᱟᱹᱜᱚᱜᱼᱟ᱾ ᱥᱤᱸᱜᱤ ᱚᱛᱮ, ᱵᱟᱞᱮ ᱥᱟᱹᱜᱩᱱ, ᱥᱟᱹᱨᱫᱤ, ᱡᱟᱹᱨᱩᱢ ᱧᱩᱦᱩᱢ, ᱟᱢᱟᱜ ᱵᱟᱨ ᱛᱮ ᱵᱟᱨᱚᱜ ᱢᱮ᱾ ᱡᱚᱛᱚ ᱫᱤᱱ ᱜᱮ, ᱡᱚᱛᱚ ᱵᱟᱨ ᱜᱮ ᱥᱟᱹᱜᱩᱱ ᱵᱟᱨ ᱠᱟᱱᱟ᱾ ᱟᱵᱚ ᱡᱟᱦᱟᱸ ᱛᱤᱱᱟᱹᱜ ᱵᱚ ᱥᱮᱪᱮᱫ ᱤᱫᱤᱜ ᱠᱟᱱᱟ, ᱡᱟᱦᱟᱸ ᱛᱤᱱᱟᱹᱜ ᱵᱚ ᱪᱟᱹᱠᱨᱤ ᱵᱟᱹᱠᱨᱤ ᱤᱫᱤᱜ ᱠᱟᱱᱟ, ᱩᱱᱟᱹᱜ ᱟᱵᱚ ᱵᱚ ᱦᱩᱲᱟᱹ ᱤᱫᱤᱜ ᱠᱟᱱᱟ᱾ ᱵᱟᱡᱟᱨ ᱦᱟᱡᱟᱨ ᱨᱮ ᱡᱟᱦᱮᱨ ᱜᱟᱲ ᱵᱚ ᱵᱮᱱᱟᱣ ᱠᱮᱜᱼᱟ, ᱚᱱᱟ ᱞᱟᱹᱠᱛᱤ ᱠᱟᱱᱟ? ᱱᱤᱛ ᱜᱮ ᱱᱚᱰᱮ ᱟᱵᱚᱨᱮᱱ ᱜᱚᱢᱠᱮ ᱛᱟᱠᱚ ᱠᱚ ᱢᱮᱱᱮᱫ ᱛᱟᱦᱮᱱ, ᱡᱟᱦᱮᱨ ᱜᱟᱲ ᱢᱟᱲᱟᱝ ᱵᱮᱨᱮᱫᱟ ᱪᱮ ᱟᱹᱛᱩ ᱜᱚᱲᱟ ᱢᱟᱲᱟᱝ ᱵᱮᱨᱮᱫᱟ? ᱟᱵᱚᱨᱤᱱ ᱟᱹᱜᱤᱞ ᱦᱟᱯᱲᱟᱢ ᱠᱚᱫᱚ ᱡᱟᱦᱟᱸ ᱨᱮᱜᱮ ᱵᱩᱨᱩ ᱦᱟᱨᱟ ᱢᱟᱜ ᱥᱟᱯᱷᱟ ᱠᱟᱛᱮ ᱟᱵᱚ ᱵᱩᱥᱩᱛᱤ ᱞᱟᱹᱜᱤᱫ, ᱟᱵᱚ ᱜᱚᱲᱟᱢ ᱵᱮᱨᱮᱫ ᱫᱚᱦᱚᱭ ᱞᱟᱹᱜᱤᱫ ᱠᱷᱟᱱ ᱮᱛᱚᱦᱚᱵ ᱫᱚ ᱡᱟᱦᱮᱨ ᱜᱟᱲ ᱠᱚ ᱛᱮᱸᱜᱮᱱ ᱵᱮᱨᱮᱫ ᱞᱮᱫᱼᱟ᱾ ᱡᱟᱦᱮᱨ ᱜᱟᱲ ᱨᱮ ᱟᱵᱚᱨᱤᱱ ᱢᱟᱨᱟᱝ ᱵᱩᱨᱩ, ᱞᱤᱴᱟᱹ ᱜᱚᱰᱮᱛ, ᱡᱟᱦᱮᱨ ᱟᱭᱳ, ᱢᱚᱬᱮ ᱠᱚ ᱛᱩᱨᱩᱭ ᱠᱚ ᱡᱚᱛᱚ ᱦᱚᱲ ᱠᱚ ᱠᱩᱞᱤ ᱞᱮᱫ ᱠᱚᱣᱟ ᱡᱮ ᱱᱚᱣᱟ ᱡᱟᱭᱜᱟ ᱨᱮ ᱟᱞᱮ ᱞᱮ ᱛᱟᱦᱮᱸ ᱫᱟᱲᱮᱭᱟᱜᱼᱟ ᱥᱮ ᱵᱟᱝ? ᱩᱱᱠᱩ ᱠᱩᱞᱤ ᱠᱟᱛᱮ ᱮᱱᱟᱝ ᱟᱵᱚ ᱫᱚᱵᱚ ᱛᱟᱦᱮᱱ ᱠᱟᱱ ᱛᱟᱦᱮᱸᱫ᱾ ᱱᱤᱛᱚᱜ ᱟᱵᱚ ᱛᱮᱜᱮ ᱵᱚ ᱩᱞᱴᱟᱹᱜ ᱠᱟᱱᱟ᱾ ᱢᱟᱲᱟᱝ ᱢᱤᱫ ᱴᱷᱮᱱ ᱵᱚ ᱡᱟᱣᱨᱟᱜ ᱠᱟᱱᱟ ᱟᱨ ᱛᱟᱭᱚᱢ ᱛᱮ ᱵᱚ ᱡᱟᱦᱮᱨ ᱜᱟᱲᱮᱜᱼᱟ᱾ ᱱᱚᱣᱟ ᱫᱚ ᱵᱷᱩᱞᱩᱜ ᱠᱟᱱᱟ ᱥᱮ ᱴᱷᱤᱠᱚᱜ ᱠᱟᱱᱟ? ᱟᱨ ᱚᱱᱟ ᱡᱟᱦᱮᱨ ᱜᱟᱲ ᱨᱮ ᱡᱟᱦᱟᱸᱭ ᱵᱟᱡᱟᱨ ᱨᱮ ᱡᱟᱦᱮᱨ ᱜᱟᱲ ᱵᱮᱱᱟᱣ ᱟᱠᱟᱫ, ᱩᱱᱤ ᱱᱟᱭᱠᱮ ᱵᱟᱵᱟ ᱛᱤᱱᱟᱹᱜ ᱱᱤᱨᱟᱹᱭᱮ ᱛᱟᱦᱮᱱ ᱠᱟᱱᱟ? ᱢᱤᱫᱴᱤᱡ ᱱᱟᱭᱠᱮ ᱵᱟᱵᱟ ᱜᱚᱨᱟᱢ ᱨᱮ ᱡᱟᱦᱟᱸᱭ ᱛᱟᱦᱮᱱᱟᱭ, ᱩᱱᱤ ᱜᱮ ᱥᱟᱨ ᱥᱟᱹᱜᱩᱱᱮ ᱧᱮᱞᱟ᱾ ᱩᱱᱤ ᱴᱷᱮᱱ ᱜᱮ ᱡᱚᱛᱚᱣᱟᱜ ᱢᱮᱱᱟᱜᱼᱟ, ᱩᱱᱤ ᱴᱷᱮᱱ ᱜᱮ ᱥᱟᱹᱜᱩᱱ ᱢᱮᱱᱟᱜᱼᱟ᱾ ᱚᱱᱟ ᱜᱚᱨᱟᱢ ᱨᱮᱱᱟᱜ ᱟᱡᱟᱨ ᱵᱮᱢᱟᱨ ᱠᱷᱚᱱ ᱮᱦᱚᱵ ᱠᱟᱛᱮ, ᱚᱱᱟ ᱜᱚᱨᱟᱢ ᱨᱮᱱᱟᱜ ᱵᱟᱧᱪᱟᱣ ᱨᱮᱱᱟᱜ ᱦᱚᱨ ᱰᱟᱦᱟᱨ ᱠᱷᱚᱱ ᱮᱦᱚᱵ ᱠᱟᱛᱮ, ᱚᱱᱟ ᱜᱚᱨᱟᱢ ᱨᱮᱱᱟᱜ ᱫᱷᱚᱱ ᱫᱩᱨᱤᱵ ᱠᱷᱚᱱ ᱮᱦᱚᱵ ᱠᱟᱛᱮ, ᱱᱟᱭᱠᱮ ᱵᱟᱵᱟᱣᱟᱜ ᱥᱤᱸᱫᱩᱨ ᱴᱤᱰᱟᱹᱜ ᱨᱮᱜᱮ ᱢᱮᱱᱟᱜᱼᱟ᱾ ᱛᱤᱱᱟᱹᱜ ᱱᱤᱨᱟᱹᱭ ᱩᱱᱤ ᱛᱟᱦᱮᱸ ᱫᱟᱲᱮᱭᱟᱜ ᱠᱟᱱᱟᱭ? ᱱᱤᱛᱚᱜ ᱟᱵᱚ ᱱᱚᱣᱟ ᱜᱚᱨᱟᱢ ᱨᱮ ᱱᱟᱭᱠᱮ ᱵᱟᱵᱟ ᱵᱟᱝ ᱵᱚ ᱛᱟᱦᱮᱸ ᱫᱟᱲᱮᱭᱟᱜ ᱠᱟᱱᱟ, ᱦᱟᱱᱟ ᱜᱚᱨᱟᱢ ᱨᱮ ᱱᱟᱭᱠᱮ ᱵᱟᱵᱟ ᱪᱮᱫ ᱞᱮᱠᱟᱭ ᱛᱟᱦᱮᱸ ᱠᱟᱱᱟ? ᱚᱱᱟ ᱢᱟ ᱫᱤᱱ ᱜᱮ ᱜᱤᱫᱽᱨᱟᱹ ᱠᱚ ᱡᱟᱱᱟᱢᱚᱜ ᱠᱟᱱᱟ, ᱫᱤᱱ ᱜᱮ ᱢᱟᱲᱟᱝ ᱚᱰᱚᱠᱚᱜ ᱠᱟᱱᱟ, ᱛᱤᱱᱟᱹᱜ ᱮ ᱯᱟᱨᱚᱢᱮᱱᱟ ᱩᱱᱤ? ᱯᱷᱮᱥᱚᱱ, ᱯᱷᱮᱥᱚᱱ ᱵᱮᱱᱟᱣ ᱮᱱᱟ᱾ ᱟᱵᱚᱨᱮᱱ ᱵᱚᱸᱜᱟ ᱵᱩᱨᱩ ᱠᱚ ᱯᱷᱮᱥᱚᱱ ᱠᱚ ᱠᱷᱟᱱ ᱚᱠᱟᱨᱮ ᱵᱚᱸᱜᱟ ᱫᱟᱲᱮ ᱵᱚ ᱧᱟᱢᱟ? ᱟᱵᱚᱨᱮᱱ ᱵᱚᱸᱜᱟ ᱵᱩᱨᱩ ᱵᱟᱠᱚ ᱢᱮᱱ ᱟᱠᱟᱫᱼᱟ, ᱵᱟᱲᱜᱮ ᱡᱷᱟᱲᱜᱮ ᱢᱚᱱᱫᱤᱨ ᱵᱮᱱᱟᱣ ᱢᱮ, ᱵᱟᱲᱜᱮ ᱡᱷᱟᱲᱜᱮ ᱡᱟᱦᱟᱸ ᱨᱮᱜᱮ ᱵᱮᱱᱟᱣ ᱢᱮ᱾ ᱟᱵᱚ ᱫᱚ ᱟᱹᱜᱤᱞ ᱦᱟᱯᱲᱟᱢ ᱠᱚ ᱟᱹᱰᱤ ᱪᱮᱦᱨᱟ ᱩᱱᱟᱹᱜ ᱥᱟᱹᱜᱩᱱ ᱧᱮᱞ ᱠᱟᱛᱮ ᱡᱟᱦᱮᱨ ᱜᱟᱲ ᱠᱚ ᱵᱮᱱᱟᱣ ᱟᱠᱟᱫ ᱵᱚᱱᱟ, ᱜᱚᱸᱥᱟᱭ ᱠᱚ ᱵᱮᱱᱟᱣ ᱟᱠᱟᱫ ᱵᱚᱱᱟ, ᱫᱷᱚᱨᱚᱢ ᱟᱠᱷᱲᱟ ᱠᱚ ᱵᱮᱱᱟᱣ ᱟᱠᱟᱫ ᱵᱚᱱᱟ, ᱥᱟᱶᱛᱮ ᱟᱵᱚᱨᱮᱱ ᱟᱹᱜᱤᱞ ᱦᱟᱯᱲᱟᱢ ᱠᱚ ᱵᱷᱤᱛᱟᱹᱨ ᱫᱩᱣᱟᱹᱨ ᱨᱮᱵᱚ ᱵᱚᱸᱜᱟ ᱵᱩᱨᱩ ᱟᱠᱚ ᱠᱟᱱᱟ᱾ ᱱᱤᱠᱩ ᱵᱚᱸᱜᱟ ᱵᱩᱨᱩ ᱜᱮ, ᱱᱤᱠᱩ ᱵᱚᱸᱜᱟ ᱵᱩᱨᱩ ᱟᱨ ᱥᱟᱶᱛᱮ ᱟᱵᱚᱨᱮᱱ ᱡᱟᱦᱟᱸ ᱜᱮ ᱥᱤᱢᱟᱹ ᱥᱟᱹᱲᱮ ᱵᱚᱸᱜᱟ ᱵᱩᱨᱩ ᱢᱮᱱᱟᱜ ᱠᱚᱣᱟ, ᱱᱤᱠᱩ ᱜᱮᱵᱚ ᱥᱟᱵ ᱞᱮᱠᱚ ᱠᱷᱟᱱ ᱟᱵᱚᱣᱟᱜ ᱡᱚᱛᱚ ᱞᱮᱠᱟᱱ ᱥᱟᱱᱟᱢ ᱟᱱᱟᱴ ᱪᱟᱵᱟᱜ ᱠᱟᱱ ᱛᱟᱦᱮᱸᱫ᱾ ᱥᱚᱢᱚᱭ ᱛᱟᱦᱮᱸ ᱠᱟᱱᱟ, ᱥᱚᱢᱚᱭ ᱛᱟᱦᱮᱸ ᱠᱟᱱᱟ, ᱚᱠᱛᱚ ᱛᱟᱦᱮᱸ ᱠᱟᱱᱟ᱾ ᱢᱟ ᱦᱟᱸᱜ ᱩᱭᱦᱟᱹᱨ ᱢᱟ, ᱟᱵᱚᱨᱮᱱ ᱵᱚᱸᱜᱟ ᱵᱩᱨᱩ ᱫᱟᱲᱮ ᱟᱵᱚ ᱴᱷᱮᱱ ᱢᱤᱫ ᱞᱮᱛᱟᱲ ᱛᱟᱦᱮᱸ ᱠᱟᱱ ᱛᱟᱦᱮᱸᱫ᱾ ᱚᱱᱟ ᱠᱷᱟᱹᱛᱤᱨ ᱜᱮ ᱤᱝᱨᱮᱡᱽ ᱦᱚᱸ ᱟᱵᱚ ᱴᱷᱮᱱ ᱦᱟᱨ ᱠᱚ ᱢᱟᱱᱟᱣ ᱞᱮᱱᱟ᱾ ᱟᱵᱚ ᱛᱩᱞᱩᱡ ᱢᱤᱫ ᱞᱮᱛᱟᱲ ᱵᱚᱸᱜᱟ ᱫᱟᱲᱮ ᱟᱵᱚ ᱥᱟᱶ ᱛᱩᱞᱩᱡ ᱟᱛᱮ ᱛᱟᱦᱮᱸ ᱠᱟᱱ ᱛᱟᱦᱮᱸᱫ᱾ ᱟᱵᱚ ᱠᱷᱚᱱ ᱟᱵᱚᱨᱮᱱ ᱱᱟᱭᱠᱮ ᱵᱟᱵᱟ ᱡᱩᱫᱤ ᱜᱚᱨᱟᱢ ᱨᱮ ᱵᱚᱸᱜᱟ ᱟᱠᱟᱫᱟᱭ, ᱜᱚᱨᱟᱢ ᱨᱮ ᱜᱮᱜᱮᱨ ᱨᱮᱱ ᱪᱮ ᱱᱩᱠᱩ ᱞᱮᱲᱚᱢ ᱦᱚᱸ ᱵᱟᱠᱚ ᱦᱤᱡᱩᱜᱼᱟ᱾ ᱴᱷᱤᱠ ᱥᱟᱺᱦᱤᱡ ᱡᱩᱫᱤ ᱵᱚᱸᱜᱟ ᱟᱠᱟᱫᱟᱭ, ᱱᱟᱭᱠᱮ ᱵᱟᱵᱟ ᱡᱩᱫᱤ ᱴᱷᱤᱠ ᱥᱟᱺᱦᱤᱡ ᱥᱤᱢᱟᱹ ᱥᱤᱸᱫᱩᱨ ᱮ ᱟᱬᱜᱚ ᱟᱠᱟᱫᱟ, ᱜᱚᱨᱟᱢ ᱨᱮ ᱟᱡᱟᱨ ᱵᱮᱢᱟᱨ ᱪᱮᱫ ᱦᱚᱸ ᱵᱟᱭ ᱦᱤᱡᱩᱜᱼᱟ᱾ ᱟᱫᱚ ᱟᱵᱚ ᱛᱮᱜᱮ ᱵᱚ ᱦᱚᱲᱚᱜᱚᱜ ᱠᱟᱱᱟ, ᱪᱮᱫ ᱦᱚᱸ ᱵᱟᱵᱚ ᱢᱮᱛᱟ ᱠᱚ ᱠᱟᱱᱟ᱾ ᱚᱠᱚᱭ ᱢᱮᱱᱟ ᱤᱧ ᱫᱚᱧ ᱫᱤᱥᱚᱢ ᱡᱟᱦᱮᱨ ᱠᱮᱜᱼᱟ, ᱪᱮᱫ ᱫᱤᱥᱚᱢ ᱡᱟᱦᱮᱨ? ᱟᱵᱚ ᱡᱟᱦᱮᱨ ᱟᱭᱳ ᱢᱮᱱᱮ ᱤᱧ ᱫᱚ ᱟᱨᱦᱚᱸ ᱫᱤᱥᱚᱢ ᱡᱟᱦᱮᱨ ᱨᱮ ᱵᱚᱸᱜᱟ ᱦᱩᱭᱩᱜ ᱛᱮ᱾ ᱛᱮᱦᱮᱧ ᱵᱮᱛᱠᱩᱸᱫᱽᱨᱤ ᱰᱟᱹᱦᱤ ᱨᱮ ᱪᱮᱫᱟᱜ ᱟᱵᱚᱨᱮᱱ ᱟᱹᱜᱤᱞ ᱦᱟᱯᱲᱟᱢ ᱠᱚ ᱢᱤᱫ ᱫᱷᱟᱣ ᱛᱮᱵᱚ ᱵᱚᱸᱜᱟ ᱵᱩᱨᱩᱭ ᱢᱟ, ᱢᱤᱫ ᱫᱷᱟᱣ ᱛᱮᱵᱚ ᱯᱟᱨᱟᱵᱽ ᱯᱩᱱᱟᱹᱭᱚᱜ ᱢᱟ, ᱢᱤᱫ ᱫᱷᱟᱣ ᱛᱮ ᱵᱚᱸᱜᱟ ᱞᱮᱱᱠᱷᱟᱱ ᱵᱚᱸᱜᱟ ᱫᱟᱲᱮ ᱧᱟᱢᱚᱜᱼᱟ᱾ ᱪᱮᱠᱟᱛᱮ ᱚᱱᱟ ᱨᱮᱱᱟᱜ ᱥᱟᱹᱜᱩᱱ ᱩᱱᱠᱩ ᱟᱹᱜᱤᱞ ᱦᱟᱯᱲᱟᱢ ᱠᱚ ᱵᱟᱲᱟᱭ ᱞᱮᱫᱟ᱾ ᱛᱮᱦᱮᱧ ᱫᱚᱵᱚ ᱢᱮᱱᱮᱜᱼᱟ, ᱪᱮᱫᱟᱜ ᱵᱚ ᱵᱚᱸᱜᱟ? ᱚᱱᱟ ᱨᱮ ᱡᱩᱢᱤᱫ ᱫᱟᱲᱮ ᱢᱮᱱᱟᱜᱼᱟ᱾ ᱢᱟ ᱧᱮᱞ ᱢᱟ, ᱮᱴᱟᱜ ᱡᱟᱹᱛᱤ ᱠᱚ, ᱟᱵᱚ ᱛᱩᱞᱩᱡ ᱱᱚᱣᱟ ᱫᱤᱥᱚᱢ ᱨᱮ ᱡᱟᱦᱟᱸ ᱜᱮ ᱮᱴᱟᱜ ᱡᱟᱹᱛ ᱠᱚ ᱢᱮᱱᱟᱜ ᱠᱚ, ᱛᱩᱲᱩᱠ ᱠᱚ ᱧᱮᱞ ᱠᱚᱢᱟ, ᱮᱴᱟᱜ ᱫᱤᱱ ᱨᱮᱠᱚ ᱢᱚᱦᱨᱚᱢᱚᱜ ᱠᱟᱱᱟ, ᱥᱮ ᱮᱴᱟᱜ ᱫᱤᱱ ᱨᱮᱠᱚ ᱟᱠᱚ ᱡᱟᱦᱟᱸ ᱛᱤᱱᱟᱹᱜ ᱤᱫ ᱠᱚ ᱢᱟᱱᱟᱣᱮᱫᱼᱟ, ᱥᱮ ᱵᱟᱠᱷᱟᱱ ᱠᱷᱨᱤᱥᱴᱟᱱ ᱠᱚ ᱧᱮᱞ ᱠᱚᱢᱟ, ᱮᱴᱟᱜ ᱫᱤᱱ ᱨᱮ ᱡᱤᱥᱩᱣᱟᱜ ᱡᱟᱱᱟᱢ ᱫᱤᱱ ᱨᱮ ᱡᱤᱥᱩᱣᱟᱜ ᱯᱚᱨᱚᱵᱽ ᱠᱚ ᱢᱟᱱᱟᱣᱮᱫᱼᱟ, ᱵᱟᱠᱷᱟᱱ ᱥᱤᱠᱷ ᱠᱚ ᱧᱮᱞ ᱠᱚᱢᱟ, ᱮᱴᱟᱜ ᱫᱤᱱ ᱨᱮ ᱜᱩᱨᱩ ᱱᱟᱱᱚᱠᱟᱜ ᱯᱚᱨᱚᱵᱽ ᱠᱚ ᱢᱟᱱᱟᱣᱮᱫᱼᱟ᱾ ᱤᱵᱷᱤᱱ ᱟᱵᱚ ᱧᱮᱞ ᱢᱟ, ᱡᱟᱦᱟᱸᱭ ᱟᱵᱚ ᱵᱚ ᱚᱨᱥᱚᱝ ᱟᱠᱟᱱᱟ, ᱱᱩᱠᱩ ᱦᱤᱱᱫᱩ ᱠᱚ, ᱱᱩᱠᱩ ᱦᱚᱸ ᱧᱮᱞ ᱢᱟ, ᱜᱚᱱᱮᱥ ᱯᱩᱡᱟᱹ, ᱥᱚᱨᱚᱥᱚᱛᱤ ᱯᱩᱡᱟᱹ, ᱵᱤᱥᱠᱚᱨᱢᱟ ᱯᱩᱡᱟᱹ, ᱡᱚᱛᱚ ᱮᱴᱟᱜ ᱫᱤᱱ ᱨᱮᱠᱚ ᱢᱟᱱᱟᱣᱮᱫᱼᱟ, ᱢᱤᱫ ᱫᱤᱱ ᱨᱮᱠᱚ ᱢᱟᱱᱟᱣᱟ᱾ ᱪᱮᱫᱟᱜ ᱥᱮ ᱡᱚᱛᱚ ᱡᱟᱹᱛ ᱠᱚ ᱵᱟᱲᱟᱭᱟ, ᱵᱚᱸᱜᱟ ᱫᱟᱲᱮ ᱫᱚ ᱛᱤᱱ ᱢᱟᱨᱟᱝ ᱫᱟᱲᱮ ᱠᱟᱱᱟ᱾ ᱟᱵᱚ ᱫᱚ ᱠᱚ ᱦᱩᱲᱟᱹ ᱵᱚᱱᱟ, ᱢᱮᱛᱟ ᱵᱚᱱ ᱠᱟᱱᱟ ᱠᱚ ᱚᱱᱫᱷᱚ ᱵᱤᱥᱣᱟᱥ᱾ ᱟᱠᱚ ᱫᱚ ᱪᱮᱫ ᱥᱟᱹᱨᱤ ᱵᱤᱥᱣᱟᱥ ᱠᱟᱱᱟ? ᱟᱠᱚ ᱢᱟ ᱵᱚᱸᱜᱟ ᱵᱩᱨᱩᱣᱟᱜ ᱢᱩᱴᱷᱟᱹᱱ ᱠᱚ ᱵᱮᱱᱟᱣᱮᱜᱼᱟ᱾ ᱵᱚᱸᱜᱟ ᱵᱩᱨᱩᱣᱟᱜ ᱢᱩᱴᱷᱟᱹᱱ ᱮᱢ ᱵᱮᱱᱟᱣ ᱫᱟᱲᱮᱭᱟᱜᱼᱟ? ᱩᱱᱟᱹᱜ ᱵᱚᱸᱜᱟ ᱵᱩᱨᱩᱣᱟᱜ ᱢᱟᱱᱮ ᱫᱟᱲᱮ᱾ ᱩᱱᱤ ᱡᱩᱫᱤ ᱢᱩᱴᱷᱟᱹᱱ ᱵᱚᱸᱜᱟ ᱛᱟᱢ ᱩᱱᱟᱹᱜ ᱫᱟᱲᱮ ᱢᱮᱱᱟᱜᱼᱟ, ᱚᱱᱟ ᱢᱚᱱᱫᱤᱨ ᱵᱷᱤᱛᱨᱤ ᱨᱮᱢ ᱫᱚᱦᱚ ᱟᱠᱟᱫ ᱛᱟᱭᱟ, ᱵᱟᱠᱷᱟᱱ ᱢᱚᱥᱡᱤᱫ ᱵᱷᱤᱛᱨᱤ ᱨᱮ ᱡᱩᱫᱤᱢ ᱫᱚᱦᱚ ᱫᱟᱲᱮᱭᱟᱭ ᱠᱟᱱᱟ, ᱧᱤᱫᱟᱹ ᱫᱚ ᱪᱮᱫᱟᱜ ᱮᱢ ᱠᱩᱞᱩᱯ ᱠᱟᱭ ᱠᱟᱱᱟ? ᱵᱚᱸᱜᱟ ᱛᱟᱢ ᱠᱚ ᱠᱩᱢᱵᱽᱲᱩᱭᱮ ᱠᱟᱱᱟ᱾ ᱠᱟᱛᱷᱟ ᱦᱩᱭᱩᱜ ᱠᱟᱱᱟ, ᱟᱵᱚᱨᱮᱱ ᱵᱚᱸᱜᱟ ᱵᱩᱨᱩ ᱫᱚ ᱵᱟᱵᱚ ᱠᱮᱵᱚᱞ ᱪᱷᱟᱢᱰᱟ ᱜᱮᱵᱚ ᱪᱷᱟᱢᱰᱟ ᱟᱠᱚᱣᱟ᱾ ᱟᱵᱚᱨᱮᱱ ᱵᱚᱸᱜᱟ ᱵᱩᱨᱩ ᱱᱚᱣᱟ ᱫᱷᱟᱹᱨᱛᱤ ᱨᱮ ᱡᱟᱦᱟᱸ ᱜᱮ ᱡᱤᱱᱛᱤ ᱯᱤᱯᱤᱲᱤ ᱫᱟᱨᱮ ᱫᱷᱤᱨᱤ ᱡᱟᱦᱟᱸ ᱜᱮ ᱱᱚᱣᱟ ᱧᱮᱞ ᱧᱟᱢᱚᱜ ᱠᱟᱱ, ᱱᱚᱣᱟ ᱥᱤᱨᱡᱚᱱᱤᱭᱟᱹ ᱡᱟᱦᱟᱸᱭ ᱥᱤᱨᱡᱚᱱ ᱟᱠᱟᱫ, ᱡᱚᱛᱚ ᱟᱵᱚᱨᱮᱱ ᱵᱚᱸᱜᱟ ᱵᱩᱨᱩ᱾ ᱱᱚᱣᱟ ᱫᱚ ᱠᱮᱵᱚᱞ ᱟᱹᱫᱤᱵᱟᱹᱥᱤ ᱠᱚ ᱵᱟᱲᱟᱭᱟ᱾ ᱟᱹᱫᱤᱵᱟᱹᱥᱤ ᱜᱮ ᱡᱚᱛᱚ ᱠᱷᱚᱱ ᱢᱟᱲᱟᱝ ᱮ ᱵᱟᱲᱟᱭᱟ᱾ ᱱᱚᱣᱟ ᱫᱷᱟᱹᱨᱛᱤ ᱫᱚ ᱢᱤᱫᱴᱤᱡ ᱜᱚᱢᱠᱮ ᱢᱮᱱ ᱠᱮᱫ ᱞᱮᱠᱟᱭ, ᱱᱚᱣᱟ ᱫᱷᱟᱹᱨᱛᱤ ᱫᱚ ᱮᱛᱚᱢ ᱠᱷᱚᱱ ᱠᱚᱧᱮ ᱟᱹᱪᱩᱨᱚᱜ ᱠᱟᱱᱟ᱾ ᱢᱟᱨᱟᱝ ᱥᱟᱭᱮᱱᱴᱤᱥᱴ ᱡᱟᱦᱟᱸᱭ ᱪᱮ ᱜᱟᱞᱤᱞᱤᱭᱳ, ᱩᱱᱤ ᱦᱚᱸ ᱵᱟᱭ ᱵᱟᱲᱟᱭ ᱞᱮᱫᱟ᱾ ᱩᱱᱤ ᱦᱚᱸᱭ ᱦᱩᱲᱟᱹ ᱞᱮᱱᱟ, ᱫᱩᱨᱵᱤᱠᱠᱷᱚᱱ ᱡᱚᱱᱛᱨᱚ ᱛᱮ ᱧᱮᱞᱮᱜᱼᱟᱭ, ᱪᱟᱸᱫᱚᱭ ᱟᱹᱪᱩᱨᱚᱜ ᱠᱟᱱᱟ ᱪᱮ ᱫᱷᱟᱹᱨᱛᱤ ᱟᱹᱪᱩᱨᱚᱜ ᱠᱟᱱᱟᱭ? ᱮᱦᱚᱵ ᱫᱚᱭ ᱢᱮᱱ ᱞᱮᱜᱼᱟ, ᱩᱱᱤ ᱦᱚᱸ ᱪᱟᱸᱫᱚᱭ ᱟᱹᱪᱩᱨᱚᱜ ᱠᱟᱱᱟ᱾ ᱟᱵᱚ ᱛᱟᱭᱚᱢ ᱛᱮ ᱟᱡ ᱦᱚᱸᱭ ᱦᱮᱡ ᱮᱱᱟ, ᱵᱟᱝᱟ, ᱫᱷᱟᱹᱨᱛᱤ ᱜᱮ ᱟᱹᱪᱩᱨᱚᱜ ᱠᱟᱱᱟ, ᱪᱟᱸᱫᱚ ᱫᱚ ᱦᱟᱹᱯᱤ ᱜᱮᱭᱟ᱾ ᱟᱵᱚᱨᱮᱱ ᱟᱹᱜᱤᱞ ᱦᱟᱯᱲᱟᱢ ᱠᱚ ᱚᱱᱟ ᱢᱟᱲᱟᱝ ᱠᱷᱚᱱ ᱠᱚ ᱵᱟᱲᱟᱭ ᱞᱮᱜᱼᱟ ᱡᱮ ᱫᱷᱟᱹᱨᱛᱤ ᱫᱚᱭ ᱟᱹᱪᱩᱨᱚᱜ ᱠᱟᱱ ᱜᱮᱭᱟ᱾ ᱪᱮᱠᱟᱛᱮ ᱟᱵᱚᱣᱟᱜ ᱥᱟᱹᱜᱩᱱ ᱠᱟᱹᱢᱤ ᱦᱚᱨᱟ ᱜᱮ ᱞᱟᱹᱭᱮᱫ ᱛᱟᱦᱮᱱᱟ᱾ ᱢᱟ ᱟᱭᱳ ᱠᱚ ᱵᱟᱵᱟ ᱠᱚ ᱩᱭᱦᱟᱹᱨ ᱢᱟ, ᱡᱚᱠᱷᱚᱱ ᱟᱵᱚ ᱵᱚ ᱥᱤᱭᱳᱜ ᱠᱟᱱᱟ, ᱟᱵᱚ ᱚᱠᱟ ᱞᱮᱠᱟ ᱥᱤᱭᱳᱜ ᱵᱚ ᱡᱚᱲᱟᱣ ᱠᱚᱣᱟ? ᱮᱛᱚᱢ ᱠᱷᱚᱱ ᱜᱚᱡᱮ᱾ ᱟᱵᱚ ᱡᱚᱠᱷᱚᱱ ᱵᱚ ᱮᱱᱚᱜᱼᱟ, ᱮᱛᱚᱢ ᱠᱷᱚᱱ ᱜᱚᱡᱮ᱾ ᱱᱤᱛᱚᱜ ᱢᱟᱵᱚ ᱢᱚᱰᱮᱞ ᱤᱫᱤᱭᱮᱱᱟ, ᱦᱟᱱᱮ ᱴᱨᱟᱠᱴᱚᱨ ᱠᱚᱛᱮ ᱡᱟᱦᱟᱸ ᱥᱮᱫ ᱜᱮᱵᱚ ᱥᱤᱭᱳᱜ ᱠᱟᱱᱟ, ᱮᱢᱟᱱᱚᱜ ᱠᱟᱱᱟ, ᱚᱠᱟᱨᱮ ᱵᱚᱸᱜᱟ ᱫᱟᱲᱮᱢ ᱧᱟᱢᱟ? ᱡᱮᱛᱮ ᱵᱮᱲᱮ ᱵᱚᱸᱜᱟ ᱵᱩᱨᱩ ᱵᱟᱠᱷᱨᱟ ᱠᱷᱚᱸᱰ ᱵᱚ ᱵᱮᱱᱟᱣᱟ, ᱮᱛᱚᱢ ᱠᱷᱚᱱ ᱜᱚᱡᱮ ᱜᱮᱵᱚ ᱜᱩᱨᱤᱡᱟ ᱟᱨ ᱮᱛᱚᱢ ᱠᱷᱚᱱ ᱜᱚᱡᱮ ᱜᱮ ᱠᱷᱚᱸᱰ ᱦᱚᱸᱵᱚ ᱵᱮᱱᱟᱣᱟ᱾ ᱮᱱᱟᱝ ᱜᱮ ᱟᱵᱚᱨᱤᱱ ᱥᱟᱶᱛᱟ ᱢᱟᱰᱣᱟ ᱥᱩᱛᱨᱮᱛ ᱠᱤᱱ ᱢᱮᱱ ᱠᱮᱜᱼᱟ, ᱡᱮᱛᱮ ᱵᱮᱲᱮ ᱫᱟᱜ ᱦᱚᱸᱵᱚ ᱛᱤᱨᱯᱤᱭᱟ ᱵᱚᱸᱜᱟ ᱛᱟᱭᱚᱢ, ᱚᱱᱟ ᱦᱚᱸ ᱮᱛᱚᱢ ᱠᱚᱡᱮ ᱜᱮ᱾ ᱟᱨ ᱡᱚᱠᱷᱚᱱ ᱡᱟᱦᱮᱨ ᱜᱟᱲ ᱨᱮ ᱱᱟᱭᱠᱮ ᱵᱟᱵᱟ ᱨᱟᱲᱟᱭᱟ, ᱡᱷᱤᱡ ᱟᱹᱠᱤᱱ ᱡᱮᱛᱮ ᱵᱮᱲᱮ, ᱩᱱ ᱡᱚᱦᱚᱜ ᱦᱚᱸ ᱮᱛᱚᱢ ᱠᱷᱚᱱ ᱠᱚᱡᱮ ᱜᱮᱠᱤᱱ ᱟᱹᱪᱩᱨᱚᱜᱼᱟ, ᱟᱨ ᱵᱚᱸᱜᱟ ᱛᱚᱯᱟᱜ ᱛᱟᱭᱚᱢ ᱦᱚᱸ ᱮᱛᱚᱢ ᱠᱷᱚᱱ ᱠᱚᱡᱮ ᱜᱮᱠᱤᱱ ᱟᱹᱪᱩᱨᱚᱜᱼᱟ᱾ ᱪᱮᱫᱟᱜ? ᱪᱮᱫᱟᱜ ᱥᱟᱱᱟᱢ ᱟᱹᱫᱤᱵᱟᱹᱥᱤ ᱮᱛᱚᱢ ᱠᱷᱚᱱ ᱠᱚᱡᱮ ᱵᱚ ᱟᱹᱪᱩᱨᱚᱜ ᱠᱟᱱᱟ? ᱟᱵᱚ ᱠᱚ ᱵᱟᱲᱟᱭ ᱞᱮᱜᱼᱟ, ᱟᱵᱚᱨᱮᱱ ᱟᱹᱜᱤᱞ ᱦᱟᱯᱲᱟᱢ ᱠᱚᱠᱚ ᱵᱟᱲᱟᱭ ᱞᱮᱜᱼᱟ, ᱫᱷᱟᱹᱨᱛᱤ ᱟᱭᱳ ᱮᱛᱚᱢ ᱠᱷᱚᱱ ᱠᱚᱡᱮ ᱟᱹᱪᱩᱨᱚᱜ ᱠᱟᱱᱟᱭ, ᱛᱟᱠᱤ ᱫᱷᱟᱹᱨᱛᱤ ᱟᱭᱳ ᱩᱱᱟᱹᱜ ᱟᱵᱚ ᱠᱚ ᱛᱩᱞᱩᱡ ᱦᱟᱢᱟᱞ, ᱦᱟᱨᱠᱮᱛ, ᱥᱟᱥᱮᱛ, ᱥᱤᱛᱩᱝ, ᱨᱟᱵᱟᱝ, ᱫᱤᱱᱟᱹᱢ ᱜᱮ ᱟᱹᱪᱩᱨ ᱟᱠᱟᱭ ᱛᱟᱦᱮᱱ ᱠᱟᱱᱟ᱾ ᱟᱞᱚᱭ ᱞᱟᱸᱜᱟᱜ ᱢᱟ, ᱟᱡ ᱞᱮᱠᱟ ᱟᱵᱚ ᱦᱚᱸᱵᱚ ᱜᱚᱲᱚ ᱧᱚᱜ ᱟᱭ ᱠᱷᱟᱱ, ᱱᱚᱣᱟ ᱡᱤᱣᱤ ᱡᱤᱭᱟᱹᱞᱤ, ᱫᱷᱤᱨᱤ ᱫᱟᱨᱮ, ᱢᱟᱹᱱᱢᱤ ᱡᱤᱵᱚᱱ ᱥᱩᱫᱟᱹᱭ ᱫᱤᱱ ᱞᱟᱹᱜᱤᱫ ᱵᱟᱧᱪᱟᱣ ᱛᱟᱦᱮᱱᱟ᱾ ᱱᱩᱱᱟᱹᱝ ᱥᱤᱠᱷᱱᱟᱹᱛ ᱦᱚᱲ ᱟᱹᱫᱤᱵᱟᱹᱥᱤ ᱛᱟᱞᱟ ᱨᱮᱠᱚ ᱛᱟᱦᱮᱸ ᱠᱟᱱᱟ᱾ ᱛᱮᱦᱮᱧ ᱫᱚ ᱪᱮᱫ ᱵᱚ ᱢᱮᱱᱮᱜᱼᱟ? ᱵᱚᱠᱟ ᱢᱟᱹᱡᱷᱤ᱾ ᱱᱟᱭᱠᱮ ᱵᱟᱵᱟᱭ ᱵᱚᱠᱟ ᱜᱮᱭᱟ, ᱵᱟᱭ ᱚᱞ ᱟᱠᱟᱫ᱾ ᱢᱟᱹᱡᱷᱤ ᱵᱟᱵᱟᱭ ᱵᱚᱠᱟ ᱜᱮᱭᱟ, ᱵᱟᱭ ᱚᱞ ᱟᱠᱟᱫ᱾ ᱢᱟᱹᱡᱷᱤ ᱵᱟᱵᱟ, ᱱᱟᱭᱠᱮ ᱵᱟᱵᱟ ᱤᱫᱤ ᱠᱟᱛᱮ ᱜᱚᱨᱟᱢ ᱵᱟᱧᱪᱟᱣ ᱛᱟᱦᱮᱸ ᱠᱟᱱᱟ᱾ ᱱᱩᱠᱤᱱ ᱠᱷᱚᱱ ᱥᱤᱠᱷᱱᱟᱹᱛ ᱦᱚᱲ ᱜᱮ ᱵᱟᱹᱱᱩᱜ ᱠᱚᱣᱟ, ᱢᱟᱡᱟᱱ ᱦᱚᱲ ᱜᱮ ᱢᱟᱹᱡᱷᱤ ᱵᱟᱵᱟ᱾ ᱱᱟᱭ ᱨᱮᱱᱟᱜ ᱡᱟᱦᱟᱸᱭ ᱠᱟᱹᱢᱤᱭᱟᱭ ᱟᱹᱛᱩ ᱫᱤᱥᱚᱢ ᱨᱮ, ᱱᱟᱯᱟᱭ ᱨᱮ ᱡᱟᱦᱟᱸᱭ ᱫᱚᱦᱚ ᱟᱠᱟᱫ ᱵᱚᱱᱟᱭ, ᱩᱱᱠᱤᱱ ᱦᱩᱭᱩᱜ ᱠᱟᱱᱟ ᱠᱤᱱ ᱱᱟᱭᱠᱮ ᱵᱟᱵᱟ᱾ ᱥᱟᱶ ᱥᱟᱶ ᱢᱮᱱᱟᱜ ᱵᱚᱱᱟ, ᱚᱱᱟ ᱠᱷᱟᱹᱛᱤᱨ ᱟᱵᱚᱣᱟᱜ ᱥᱟᱶᱛᱟ ᱟᱹᱰᱤᱜᱟᱱ ᱠᱟᱛᱷᱟ ᱢᱮᱱᱟᱜᱼᱟ᱾ ᱚᱱᱟᱛᱮ ᱟᱞᱚᱵᱚᱱ ᱞᱤᱪᱟᱹᱲᱚᱜ ᱢᱟ᱾ ᱛᱮᱦᱮᱧ ᱟᱵᱚ ᱪᱤᱨᱜᱟᱹᱞ ᱛᱮ ᱦᱩᱭ ᱟᱵᱚᱱᱟ᱾ ᱟᱵᱚ ᱡᱟᱦᱟᱸ ᱠᱚ ᱦᱩᱲᱟᱹ ᱞᱮᱱ ᱵᱚᱱᱟ, ᱚᱱᱟ ᱵᱚ ᱦᱤᱲᱤᱧᱟ᱾ ᱛᱮᱦᱮᱧ ᱡᱩᱢᱤᱫ ᱛᱮ ᱦᱩᱭ ᱟᱵᱚᱱᱟ᱾ ᱛᱮᱦᱮᱧ ᱚᱱᱟ ᱩᱭᱦᱟᱹᱨ ᱠᱟᱛᱮ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱜᱩᱨᱩ ᱜᱚᱢᱠᱮ ᱛᱟᱠᱚ ᱡᱟᱦᱟᱸ ᱞᱮᱠᱟ 1977 ᱥᱟᱞ ᱨᱮ ᱫᱮᱵᱽᱠᱩᱸᱫᱽᱨᱤ ᱰᱟᱹᱦᱤ ᱨᱮ ᱢᱤᱫ ᱢᱤᱫᱩᱱ ᱠᱚ ᱫᱚᱦᱚ ᱞᱮᱫᱼᱟ, ᱥᱟᱱᱟᱢ ᱥᱤᱧᱚᱛ ᱫᱤᱥᱚᱢ ᱨᱮᱱ ᱟᱹᱫᱤᱵᱟᱹᱥᱤ ᱠᱚ ᱢᱤᱫ ᱫᱷᱟᱣ ᱛᱮᱵᱚ ᱢᱤᱫ ᱞᱮᱠᱟ ᱵᱚ ᱡᱚᱛᱚᱣᱟᱜ ᱟᱹᱨᱤᱪᱟᱹᱞᱤ ᱨᱟᱭᱨᱤᱛ ᱵᱚ ᱢᱟᱱᱟᱣ ᱵᱟᱛᱟᱣᱟ᱾ ᱚᱱᱠᱟᱜᱮ ᱚᱱᱟ ᱩᱭᱦᱟᱹᱨ ᱫᱚᱦᱚ ᱠᱟᱛᱮ ᱜᱮ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱪᱟᱞᱟᱣᱮᱱ ᱵᱚᱸᱜᱟ 23 ᱟᱨ 24 ᱡᱚᱦᱩᱢ ᱟᱨ ᱥᱤᱸᱜᱤ ᱢᱟᱦᱟ ᱦᱤᱞᱳᱜ ᱟᱵᱚ ᱯᱚᱱᱚᱛ ᱨᱤᱱᱤᱡ ᱟᱹᱫᱤᱵᱟᱹᱥᱤ ᱥᱮᱢᱞᱮᱫ ᱞᱮ ᱫᱚᱦᱚ ᱞᱮᱫᱼᱟ ᱱᱚᱣᱟ ᱠᱚ ᱤᱫᱤ ᱠᱟᱛᱮ᱾ ᱚᱱᱟᱜᱮ ᱟᱵᱚᱨᱮᱱ ᱜᱤᱫᱟᱹᱨ ᱯᱤᱫᱟᱹᱨ ᱠᱚ ᱞᱟᱹᱭ ᱟᱠᱚ ᱢᱟ, ᱟᱵᱚ ᱟᱵᱚᱣᱟᱜ ᱛᱮᱵᱚ ᱚᱞᱚᱜ ᱢᱟ᱾ ᱟᱵᱚᱣᱟᱜ ᱟᱲᱟᱝ ᱨᱮ ᱩᱱᱟᱹᱜ ᱪᱮᱦᱨᱟ ᱢᱮᱱᱟᱜᱼᱟ, ᱟᱵᱚᱣᱟᱜ ᱟᱲᱟᱝ ᱱᱤᱛᱚᱜ ᱵᱚ ᱦᱩᱲᱟᱹ ᱤᱫᱤᱭᱮᱫ ᱛᱮ ᱟᱨᱦᱚᱸ ᱮᱴᱟᱜ ᱡᱟᱹᱛ ᱠᱚᱦᱚᱸ ᱟᱵᱚᱨᱮᱱ ᱟᱹᱫᱤᱵᱟᱹᱥᱤ ᱠᱚ ᱟᱠᱚᱣᱟᱜ ᱟᱲᱟᱝ ᱠᱚ ᱚᱰᱚᱠ ᱠᱮᱭᱟ, ᱵᱟᱝ ᱠᱚ ᱟᱹᱲᱤᱥᱚᱜᱼᱟ᱾ ᱟᱠᱚ ᱡᱚᱠᱷᱚᱱ ᱠᱚ ᱦᱩᱲᱟᱹ ᱟᱠᱟᱱᱟ, ᱟᱠᱚ ᱦᱚᱸ ᱠᱩᱨᱩᱢᱩᱴᱩ ᱨᱮᱠᱚ ᱛᱟᱦᱮᱱ ᱢᱟ, ᱟᱠᱚᱣᱟᱜ ᱦᱚᱸ ᱥᱟᱨ ᱠᱚᱜ ᱢᱟ, ᱥᱟᱹᱜᱩᱱ ᱠᱚᱜ ᱢᱟ᱾ ᱟᱵᱚᱣᱟᱜ ᱟᱲᱟᱝ ᱨᱮ ᱱᱩᱱᱟᱹᱜ ᱵᱚᱸᱜᱟ ᱫᱟᱲᱮ ᱢᱮᱱᱟᱜᱼᱟ᱾ ᱟᱵᱚᱣᱟᱜ ᱟᱲᱟᱝ ᱫᱚ ᱟᱭᱳ ᱟᱲᱟᱝ ᱫᱚ ᱵᱟᱝ ᱠᱟᱱᱟ᱾ ᱢᱟ ᱦᱟᱸᱜ ᱩᱭᱦᱟᱹᱨ ᱢᱟ, ᱟᱵᱚᱣᱟᱜ ᱟᱲᱟᱝ ᱫᱚ ᱵᱚᱸᱜᱟ ᱟᱲᱟᱝ ᱠᱟᱱᱟ᱾ ᱟᱵᱚᱣᱟᱜ ᱟᱲᱟᱝ ᱫᱚ ᱡᱟᱱᱟᱢ ᱟᱲᱟᱝ ᱠᱟᱱᱟ᱾ ᱜᱩᱨᱩ ᱜᱚᱢᱠᱮ ᱛᱟᱹᱠᱤᱱ ᱡᱟᱦᱟᱸ ᱟᱵᱚᱣᱟᱜ ᱞᱤᱯᱤ ᱡᱮᱛᱮ ᱵᱮᱲᱮ ᱠᱤᱱ ᱡᱚᱠᱷᱚᱱ ᱠᱤᱱ ᱵᱮᱱᱟᱣ ᱠᱮᱜᱼᱟ, ᱟᱹᱠᱤᱱ ᱚ, ᱚᱛ, ᱚ, ᱜ, ᱝ ᱠᱷᱚᱱ ᱢᱩᱪᱟᱹᱫ ᱦᱟᱹᱵᱤᱡ, ᱚ, ᱚᱴ, ᱚᱯ, ᱚᱝ, ᱚᱦ, ᱡᱟᱦᱟᱸ ᱢᱩᱪᱟᱹᱫ ᱦᱟᱹᱵᱤᱡ ᱠᱤᱱ ᱵᱮᱱᱟᱣᱟᱫ ᱵᱚᱱᱟ, ᱡᱚᱛᱚ ᱟᱲᱟᱝ ᱜᱮ ᱢᱟᱹᱱᱢᱤᱭᱟᱜ ᱟᱲᱟᱝ ᱠᱟᱱᱟ᱾ ᱟᱨ ᱵᱟᱝᱠᱷᱟᱱ ᱢᱟ ᱱᱚᱣᱟ ᱥᱤᱨᱡᱚᱱᱤᱭᱟᱹ ᱥᱤᱨᱡᱚᱱ ᱨᱮ ᱢᱮᱱᱟᱜ ᱟᱠᱟᱱ ᱟᱵᱚ ᱠᱚ ᱵᱟᱧᱪᱟᱣ ᱞᱟᱹᱜᱤᱫ ᱡᱟᱦᱟᱸ ᱜᱮ ᱱᱚᱰᱮ ᱢᱮᱱᱟᱜ, ᱚᱱᱟ ᱠᱚ ᱤᱫᱤ ᱠᱟᱛᱮ ᱚᱱᱟ ᱟᱲᱟᱝ ᱫᱚ ᱵᱮᱱᱟᱣ ᱟᱠᱟᱱᱟ᱾ ᱚᱱᱟ ᱤᱫᱤ ᱠᱟᱛᱮ ᱱᱚᱣᱟ ᱫᱚ ᱵᱚᱸᱜᱟ ᱟᱲᱟᱝ ᱠᱟᱱᱟ᱾ ᱠᱷᱟᱹᱞᱤ ᱢᱤᱫᱴᱤᱡ ᱟᱲᱟᱝ ᱠᱟᱛᱷᱟᱧ ᱢᱮᱱ ᱧᱚᱜᱟ, ᱡᱚᱛᱚ ᱟᱲᱟᱝ ᱢᱮᱱ ᱞᱮᱠᱷᱟᱱ ᱢᱟ ᱟᱹᱰᱤᱜᱟᱱ ᱠᱟᱛᱷᱟ ᱪᱟᱞᱟᱜᱼᱟ᱾ ᱢᱟ ᱦᱟᱸᱜ ᱧᱮᱞ ᱢᱟ, ᱚᱠᱟ ᱟᱲᱟᱝ ᱨᱮᱦᱚᱸ ᱱᱚᱝᱠᱟ ᱫᱚ ᱵᱟᱹᱱᱩᱜᱼᱟ᱾ ᱟᱵᱚ ᱡᱟᱦᱟᱸ ᱚ ᱠᱤᱱ ᱚᱰᱚᱠᱟᱫ ᱵᱚᱱᱟ, ᱟᱵᱚ ᱪᱮᱫ ᱞᱮᱠᱟᱨᱮ ᱚᱱᱟ ᱫᱚ ᱵᱚᱸᱜᱟ ᱟᱲᱟᱝ ᱠᱟᱱᱟ? ᱟᱵᱚ ᱡᱚᱠᱷᱚᱱ ᱢᱟᱹᱱᱢᱤ ᱥᱤᱨᱡᱚᱱ ᱮᱱᱟᱭ, ᱢᱟᱹᱱᱢᱤ ᱡᱚᱠᱷᱚᱱ ᱯᱩᱭᱞᱩ ᱟᱡᱟᱜ ᱯᱟᱸᱡᱟ ᱯᱚᱨᱟᱭᱱᱤ ᱫᱷᱟᱹᱨᱛᱤ ᱨᱮ ᱮᱢ ᱠᱮᱜᱼᱟᱭ, ᱮᱦᱚᱵ ᱟᱲᱟᱝ ᱛᱟᱭ ᱪᱮᱫ ᱠᱟᱱᱟ? ᱚᱣᱟ᱾ ᱡᱚᱛᱚ ᱜᱮ ᱚᱣᱟ᱾ ᱚᱣᱟ ᱠᱷᱚᱱ ᱜᱮ ᱚ ᱫᱚ ᱟᱲᱟᱝ ᱚᱰᱚᱠ ᱮᱱᱟ᱾ ᱚᱛ ᱡᱟᱦᱟᱸ ᱞᱮᱠᱟ ᱜᱩᱞᱟᱹᱭ ᱜᱮᱭᱟ, ᱟᱵᱚ ᱵᱚ ᱵᱟᱲᱟᱭ ᱜᱮᱭᱟ, ᱚᱱᱠᱟ ᱜᱩᱞᱟᱹᱭ ᱜᱮ ᱚᱛ ᱦᱚᱸᱠᱤᱱ ᱚᱞᱟᱫ ᱵᱚᱱᱟ᱾ ᱚᱝ, ᱟᱵᱚ ᱡᱚᱠᱷᱚᱱ ᱵᱚ ᱟᱹᱥᱩᱞ ᱟᱹᱯᱟᱹᱥᱩᱞᱚᱜ ᱠᱟᱱᱟ, ᱟᱵᱚᱣᱟᱜ ᱚᱝ ᱢᱤᱫᱴᱤᱡ ᱠᱟᱹᱢᱤ ᱦᱚᱨᱟ ᱨᱮ ᱢᱮᱱᱟᱜᱼᱟ᱾ ᱚ, ᱚᱛ, ᱚᱝ, ᱚᱞ, ᱟᱵᱚ ᱵᱚ ᱚᱞᱮᱜᱼᱟ, ᱟᱵᱚ ᱵᱚ ᱚᱞ ᱞᱮᱠᱷᱟᱱ ᱟᱵᱚᱣᱟᱜ ᱩᱯᱨᱩᱢ ᱵᱟᱧᱪᱟᱣ ᱛᱟᱦᱮᱱ ᱠᱟᱱᱟ᱾ ᱚ, ᱚᱛ, ᱚᱜ, ᱚᱝ, ᱚᱞ᱾ ᱚᱱᱮ ᱚᱱᱠᱟ ᱡᱚᱛᱚ ᱪᱤᱠᱤ ᱨᱮᱱᱟᱜ ᱡᱚ ᱞᱤᱯᱤ ᱡᱟᱦᱟᱸ ᱵᱮᱱᱟᱣ ᱟᱠᱟᱱᱟ, ᱩᱱᱟᱹᱜ ᱢᱮᱱᱮᱛ ᱢᱮᱱᱟᱜᱼᱟ, ᱩᱱᱟᱹᱜ ᱱᱤᱨᱟᱹᱭᱟ᱾ ᱟᱵᱚ ᱡᱩᱫᱤ ᱱᱚᱣᱟ ᱵᱚ ᱟᱯᱱᱟᱨᱟ, ᱟᱵᱚᱣᱟᱜ ᱩᱯᱨᱩᱢ ᱜᱮ ᱡᱤᱭᱟᱹᱲ ᱛᱟᱦᱮᱱᱟ᱾ ᱢᱤᱫ ᱠᱟᱛᱷᱟ ᱤᱧ ᱞᱟᱹᱭ ᱟᱵᱚᱱᱟ, ᱠᱟᱹᱦᱱᱤ ᱞᱮᱠᱟ ᱯᱮ ᱵᱷᱟᱹᱵᱤᱭᱟ᱾ ᱮᱱ ᱨᱮᱦᱚᱸ ᱟᱵᱚ ᱵᱚ ᱩᱭᱦᱟᱹᱨ ᱢᱟ, ᱟᱵᱚᱣᱟᱜ ᱞᱤᱯᱤ ᱨᱮ ᱛᱤᱱᱟᱹᱜ ᱪᱚᱨᱚᱠ ᱟᱲᱟᱝ ᱢᱮᱱᱟᱜᱼᱟ᱾ ᱢᱟ ᱦᱟᱸᱜ ᱧᱮᱞ ᱢᱟ, ᱡᱚᱠᱷᱚᱱ ᱟᱵᱚ ᱡᱟᱹᱛ ᱨᱮᱦᱚᱸ ᱠᱤᱥᱠᱩ ᱨᱟᱯᱟᱡᱽ, ᱠᱤᱥᱠᱩ ᱠᱚᱫᱚ ᱨᱟᱡᱽ ᱟᱹᱨᱤ ᱨᱤᱱ, ᱨᱟᱡᱽ ᱫᱚᱨᱵᱟᱨ ᱨᱤᱱ ᱢᱟᱹᱱᱢᱤ ᱠᱚ ᱛᱟᱦᱮᱸ ᱠᱟᱱᱟ᱾ ᱠᱤᱥᱠᱩ ᱨᱟᱯᱟᱡᱽ ᱚᱲᱟᱜ ᱡᱚᱠᱷᱚᱱ ᱥᱟᱦᱮᱵ ᱠᱚ ᱤᱝᱨᱮᱡᱽ ᱥᱟᱥᱚᱱ ᱞᱮ ᱡᱚᱠᱷᱚᱱ ᱠᱤᱥᱠᱩ ᱨᱟᱯᱟᱡᱽ ᱚᱲᱟᱜ ᱥᱟᱦᱮᱵ ᱮ ᱦᱮᱡ ᱞᱮᱱᱟ᱾ ᱠᱤᱥᱠᱩ ᱨᱟᱯᱟᱡᱽ ᱚᱲᱟᱜ ᱥᱟᱦᱮᱵ ᱮ ᱦᱮᱡ ᱞᱮᱱᱟ᱾ ᱠᱤᱥᱠᱩ ᱨᱟᱯᱟᱡᱽ ᱨᱟᱹᱱᱤ ᱛᱟᱵᱚ, ᱨᱟᱹᱱᱤ ᱟᱭᱳ ᱛᱟᱵᱚ ᱯᱟᱨᱠᱚᱢ ᱟᱴᱮᱫ ᱠᱟᱛᱮ ᱵᱤᱞ ᱟᱹᱠᱤᱱᱟᱭ᱾ ᱯᱮᱨᱮᱡ ᱞᱚᱴᱟ ᱫᱟᱜ ᱟᱹᱜᱩ ᱠᱟᱛᱮ ᱫᱚᱲᱚᱢ ᱢᱟᱲᱟᱝ ᱨᱮ ᱨᱟᱡᱽ ᱜᱮ ᱠᱩᱞᱤ ᱠᱮᱫᱮᱭᱟᱭ, "ᱮ ᱜᱚ, ᱪᱮᱫ ᱞᱮᱠᱟᱧ ᱡᱚᱦᱟᱨᱟᱭᱟ?" ᱮᱱᱠᱷᱟᱱᱮ ᱢᱮᱛᱟᱭ ᱠᱟᱱᱟ, ᱱᱩᱭ ᱢᱟ ᱯᱮᱲᱟ ᱠᱟᱱᱟ᱾ ᱢᱮᱛᱟᱭ ᱠᱟᱱᱟᱭ, "ᱮ ᱜᱚ, ᱥᱟᱦᱮᱵ ᱫᱚ ᱜᱚᱰ ᱟᱭ ᱢᱮᱥᱮ᱾" ᱥᱟᱦᱮᱵ ᱟᱹᱣᱨᱤ ᱜᱚᱰ ᱢᱟᱲᱟᱝ ᱨᱮᱜᱮ ᱚᱱᱟ ᱠᱟᱛᱷᱟᱭ ᱟᱸᱡᱚᱢᱮᱫ ᱠᱤᱱᱟ᱾ ᱩᱱᱤ ᱢᱟ ᱤᱝᱞᱚᱱᱰ ᱠᱷᱚᱱᱮ ᱦᱮᱡ ᱞᱮᱱᱟ᱾ ᱪᱮᱫ ᱵᱷᱟᱥᱟ ᱛᱮ ᱱᱩᱠᱩ ᱠᱚ ᱨᱚᱲ ᱠᱟᱱᱟ ᱟᱨ ᱱᱩᱠᱩ ᱠᱚ ᱢᱮᱱᱮᱜᱼᱟ ᱚᱥᱤᱠᱠᱷᱤᱛ ᱜᱮᱭᱟ ᱠᱚ? ᱮ ᱜᱚ, ᱥᱟᱦᱮᱵ, ᱫᱚ ᱢᱟᱱᱮ ᱛᱤ, ᱥᱟᱦᱮᱵ ᱫᱚ ᱜᱚᱰ ᱟᱭ ᱢᱮ ᱥᱮ᱾ ᱡᱚᱛᱚ ᱜᱮᱛᱚ ᱤᱝᱞᱤᱥ ᱛᱮ ᱨᱚᱲ ᱠᱮᱜᱼᱟ᱾ ᱥᱟᱦᱮᱵ ᱮ ᱟᱥᱪᱚᱨᱡᱚ ᱮᱱᱟ᱾ ᱪᱮᱫ ᱟᱲᱟᱝ ᱠᱟᱱᱟ ᱱᱚᱣᱟ ᱫᱚ? ᱱᱚᱣᱟ ᱫᱚ ᱟᱞᱮᱭᱟᱜ ᱟᱹᱫᱤᱵᱟᱹᱥᱤ ᱠᱚᱣᱟᱜ ᱪᱤᱠᱤ ᱟᱲᱟᱝ ᱠᱟᱱᱟ᱾ ᱟᱨᱮ, ᱟᱹᱵᱤᱱ ᱢᱟ ᱪᱤᱠᱤ ᱛᱮᱢᱟ ᱵᱟᱹᱵᱤᱱ ᱨᱚᱲ ᱞᱮᱜᱼᱟ, ᱟᱹᱵᱤᱱ ᱢᱟ ᱤᱝᱞᱤᱥ ᱛᱮᱵᱤᱱ ᱨᱚᱲ ᱠᱮᱜᱼᱟ᱾ ᱮ ᱜᱚ, ᱥᱟᱦᱮᱵ ᱫᱚ ᱜᱚᱰ ᱟᱭ ᱢᱮᱥᱮ᱾ ᱛᱤᱱᱟᱹᱝ ᱱᱤᱨᱟᱹᱭᱟ ᱧᱮᱞ ᱢᱟ, ᱛᱤᱱᱟᱹᱝ ᱢᱮᱱᱟᱜᱼᱟ ᱟᱵᱚᱣᱟᱜ ᱵᱷᱟᱥᱟ ᱵᱷᱤᱛᱨᱤ ᱨᱮ ᱢᱟᱨᱟᱝ ᱢᱟᱨᱟᱝ ᱢᱟᱹᱱᱟᱱ ᱠᱟᱛᱷᱟ᱾ ᱥᱚᱸᱜᱮ ᱛᱤᱸᱜᱩᱭᱮᱱᱟᱭ, ᱦᱮᱡ ᱠᱟᱛᱮ ᱜᱚᱰ ᱠᱟᱛᱮ ᱡᱚᱦᱟᱨ ᱟᱫ ᱠᱤᱱᱟᱭ᱾ ᱤᱱᱟᱹ ᱦᱤᱞᱳᱜ ᱠᱷᱚᱱ ᱜᱮ ᱜᱚᱴᱟ ᱵᱚ ᱧᱮᱞᱟ, ᱱᱮᱛᱟᱨ ᱦᱚᱸ ᱧᱮᱞ ᱯᱮ, ᱚᱰᱚᱠᱮᱱᱟ, ᱯᱮᱲᱟ ᱫᱚᱠᱚ ᱵᱚᱸᱜᱟ ᱠᱟᱱᱟ᱾ ᱚᱠᱚᱭᱟᱜ ᱟᱹᱨᱤᱪᱟᱹᱞᱤ ᱨᱮ ᱢᱮᱱᱟᱜᱼᱟ? ᱚᱠᱚᱭᱟᱜ ᱵᱮᱵᱷᱟᱨ ᱨᱮ ᱢᱮᱱᱟᱜᱼᱟ? ᱡᱚᱛᱚ ᱠᱚ ᱢᱮᱱ ᱜᱮᱭᱟ ᱜᱚᱰ᱾ ᱥᱮᱬᱟ ᱠᱚᱫᱚ ᱠᱚ ᱜᱚᱰ ᱡᱚᱦᱟᱨ ᱟᱠᱚᱣᱟ᱾ ᱪᱤᱠᱟᱹᱛᱮ ᱩᱱᱠᱩ ᱫᱚ ᱵᱚᱸᱜᱟ ᱵᱟᱨᱟᱵᱟᱹᱨᱤ ᱦᱚᱲ ᱠᱟᱱᱟ ᱠᱚ᱾ ᱚᱱᱟ ᱚᱠᱚᱭ ᱪᱮᱫ ᱟᱫ ᱵᱚᱱᱟᱭ? ᱛᱮᱦᱮᱧ ᱡᱟᱦᱟᱸᱭ ᱱᱩᱭ ᱵᱚᱸᱜᱟ ᱜᱮ ᱜᱚᱰ ᱠᱚ ᱢᱮᱛᱟᱭ ᱠᱟᱱᱟ, ᱚᱱᱟ ᱟᱲᱟᱝ ᱚᱠᱚᱭ ᱴᱷᱮᱱ ᱢᱮᱱᱟᱜᱼᱟ? ᱟᱹᱫᱤᱵᱟᱹᱥᱤ ᱨᱮ ᱢᱮᱱᱟᱜᱼᱟ᱾ ᱛᱮᱦᱮᱧ ᱡᱟᱦᱟᱸᱭ ᱚᱝ ᱠᱚ ᱢᱮᱱᱮᱜᱼᱟ, ᱚᱝ, ᱚᱠᱚᱭ ᱨᱚᱲ ᱠᱟᱱᱟ? ᱪᱷᱟᱹᱛᱤᱠᱟᱜ ᱞᱤᱯᱤ ᱡᱟᱦᱟᱸ ᱢᱮᱱᱟᱜᱼᱟ, 49 ᱥᱮ 52 ᱴᱤ ᱱᱤᱛᱚᱜ ᱠᱚ ᱢᱮᱱᱮᱜᱼᱟ, ᱚᱱᱟ ᱵᱷᱤᱛᱨᱤ ᱨᱮ ᱚᱝ ᱚᱞ ᱢᱤᱫᱴᱤᱡ ᱯᱮ ᱧᱮᱞ ᱟᱠᱟᱫ? ᱵᱟᱹᱱᱩᱜᱼᱟ᱾ ᱟᱵᱚᱣᱟᱜ ᱞᱤᱯᱤ ᱨᱮ ᱚᱝ ᱟᱲᱟᱝ ᱦᱚᱸ ᱢᱮᱱᱟᱜᱼᱟ, ᱟᱨ ᱟᱵᱚ ᱚᱝ ᱞᱮᱠᱷᱟᱱ ᱟᱡᱟᱨ ᱵᱮᱢᱟᱨ ᱥᱟᱦᱟᱜ ᱠᱟᱱ ᱛᱟᱦᱮᱸᱫ᱾ ᱟᱵᱚ ᱚᱝ ᱞᱮᱠᱷᱟᱱ ᱟᱡᱟᱨ ᱵᱮᱢᱟᱨ ᱥᱟᱦᱟᱜ ᱠᱟᱱ ᱛᱟᱦᱮᱸᱫ᱾ ᱟᱵᱚ ᱵᱚ ᱢᱮᱱᱟ ᱱᱚᱣᱟ ᱫᱚ ᱠᱟᱹᱦᱱᱤ ᱞᱮᱠᱟᱱ ᱠᱟᱛᱷᱟ ᱠᱟᱱᱟ᱾ ᱛᱮᱦᱮᱧ ᱡᱟᱦᱟᱸᱭ ᱪᱷᱟᱹᱛᱤᱠ ᱚᱢ ᱥᱣᱟᱦᱟᱭ ᱢᱮᱱᱮᱜᱼᱟ, ᱟᱵᱚ ᱫᱚ ᱚᱢ ᱠᱟᱛᱮ ᱵᱚ ᱥᱟᱦᱟᱭᱮᱫ ᱛᱟᱦᱮᱱ ᱟᱡᱟᱨ ᱵᱮᱢᱟᱨ, ᱚᱱᱟ ᱪᱮᱫᱟᱜ ᱵᱟᱭ ᱯᱟᱸᱡᱟ ᱟᱠᱟᱫ? ᱚᱱᱟ ᱦᱚᱸ ᱛᱟᱦᱮᱸ ᱠᱟᱱᱟ᱾ ᱟᱵᱚᱨᱤᱱ ᱚᱡᱷᱟ ᱦᱩᱭᱮᱱ, ᱱᱟᱭᱠᱮ ᱵᱟᱵᱟ ᱦᱩᱭᱮᱱ, ᱵᱩᱞᱩᱝ ᱮ ᱯᱟᱲᱟᱣ ᱞᱮᱠᱷᱟᱱ ᱟᱵᱚᱣᱟᱜ ᱦᱚᱲᱢᱚ ᱨᱮᱱᱟᱜ ᱟᱡᱟᱨ ᱵᱮᱢᱟᱨ ᱪᱟᱵᱟᱜ ᱠᱟᱱ ᱛᱟᱦᱮᱸᱱ᱾ ᱟᱵᱚ ᱥᱟᱛᱮ ᱨᱮ ᱨᱟᱱ ᱵᱚ ᱨᱮᱵᱮᱫ ᱞᱮᱠᱷᱟᱱ ᱚᱲᱟᱜ ᱫᱩᱣᱟᱹᱨ ᱨᱮᱱᱟᱜ ᱟᱱᱟᱴ ᱱᱤᱨᱟᱹᱭᱚᱜ ᱠᱟᱱ ᱛᱟᱦᱮᱸᱫ᱾ ᱟᱵᱚᱣᱟᱜ ᱫᱷᱚᱨᱚᱢ ᱟᱠᱷᱲᱟ ᱛᱮ, ᱟᱵᱚᱣᱟᱜ ᱫᱷᱚᱨᱚᱢ ᱟᱠᱷᱲᱟ ᱛᱮ ᱞᱟᱠᱪᱟᱨ ᱢᱟᱰᱣᱟ ᱥᱩᱛᱨᱮᱛ ᱜᱚᱢᱠᱮ ᱟᱹᱰᱤ ᱪᱮᱦᱨᱟ ᱠᱤᱱ ᱢᱮᱱ ᱠᱮᱜᱼᱟ, ᱟᱵᱚᱣᱟᱜ ᱫᱷᱚᱨᱚᱢ ᱟᱠᱷᱲᱟ ᱛᱮ ᱵᱚᱸᱜᱟ ᱵᱩᱨᱩ ᱮᱱᱮᱡ ᱥᱮᱨᱮᱧ ᱠᱚ ᱦᱤᱡᱩᱜ ᱠᱟᱱ ᱛᱟᱦᱮᱸᱫ᱾ ᱟᱵᱚᱨᱮᱱ ᱜᱚᱲᱚᱢ ᱵᱩᱲᱦᱤ ᱠᱚᱦᱚᱸ ᱠᱚ ᱞᱟᱹᱞᱟᱹᱭ ᱛᱟᱦᱮᱸᱫ, ᱢᱮᱱᱟᱠᱚ, "ᱢᱟ ᱦᱟᱸᱜ ᱧᱮᱞ ᱠᱚᱯᱮ, ᱡᱟᱸᱜᱟ ᱛᱟᱠᱚ ᱯᱟᱹᱪᱷᱞᱟᱹ ᱥᱮᱱ ᱜᱮᱭᱟ᱾" ᱟᱸᱡᱚᱢ ᱟᱠᱟᱫ ᱟᱵᱚ, ᱟᱵᱚ ᱦᱚᱸ᱾ ᱪᱮᱫ ᱠᱷᱟᱹᱛᱤᱨ ᱠᱚ ᱦᱤᱡᱩᱜ ᱠᱟᱱ ᱛᱟᱦᱮᱸᱫ? ᱩᱱᱠᱩ ᱫᱚ ᱱᱚᱰᱮ ᱨᱟᱹᱥᱠᱟᱹ ᱨᱚᱢᱚᱡᱽ ᱠᱷᱟᱹᱛᱤᱨ? ᱟᱵᱚ ᱛᱩᱞᱩᱡ ᱨᱮᱱ ᱢᱟᱹᱱᱢᱤ ᱠᱟᱱᱟ ᱠᱚ ᱩᱱᱠᱩ ᱫᱚ᱾ ᱱᱚᱣᱟ ᱥᱤᱧᱚᱛ ᱫᱤᱥᱚᱢ ᱨᱮ, ᱱᱚᱣᱟ ᱫᱷᱟᱹᱨᱛᱤ ᱡᱟᱠᱟᱛ ᱨᱮ ᱵᱚᱸᱜᱟ ᱵᱩᱨᱩ ᱡᱟᱦᱟᱸᱭ ᱥᱮᱵᱟ ᱥᱮᱨᱣᱟᱭᱮᱫ ᱠᱚ ᱛᱟᱦᱮᱸᱫ, ᱩᱱᱤ ᱫᱚ ᱟᱹᱫᱤᱵᱟᱹᱥᱤ ᱠᱟᱱᱟ᱾ ᱟᱵᱚ ᱴᱷᱮᱱ ᱠᱷᱚᱱ ᱜᱮ ᱟᱠᱚ ᱥᱮᱵᱟ ᱥᱮᱨᱣᱟ ᱠᱚ ᱧᱟᱢ ᱟᱠᱟᱫᱼᱟ ᱟᱨ ᱟᱵᱚ ᱴᱷᱮᱱ ᱠᱷᱚᱱ ᱜᱮ ᱟᱠᱚ ᱥᱮᱵᱟ ᱥᱮᱨᱣᱟ ᱠᱚ ᱠᱷᱚᱡᱚᱜᱼᱟ᱾ ᱪᱮᱠᱟᱛᱮ ᱟᱹᱫᱤᱵᱟᱹᱥᱤ ᱜᱮ ᱱᱤᱨᱟᱹᱭ ᱢᱚᱱᱛᱮ, ᱱᱤᱨᱚᱲ ᱢᱚᱱᱛᱮ ᱟᱨ ᱡᱚᱛᱚ ᱠᱷᱚᱱ ᱱᱤᱨᱟᱹᱭ ᱠᱟᱛᱮ ᱥᱮᱵᱟ ᱥᱮᱨᱣᱟ ᱫᱟᱲᱮᱭᱟᱠᱚᱣᱟᱭ᱾ ᱚᱱᱟ ᱤᱫᱤ ᱠᱟᱛᱮ ᱵᱚ ᱢᱮᱱᱮᱜᱼᱟ, ᱢᱤᱫ ᱫᱷᱟᱣ ᱛᱮᱵᱚ ᱯᱚᱨᱚᱵᱽ ᱯᱩᱱᱟᱹᱭᱚᱜᱼᱟ, ᱢᱤᱫ ᱫᱷᱟᱣ ᱛᱮᱵᱚ ᱵᱚᱸᱜᱟ ᱵᱩᱨᱩᱜᱼᱟ, ᱡᱟᱦᱟᱸ ᱛᱤᱥ ᱦᱤᱞᱳᱜ ᱢᱤᱫ ᱫᱷᱟᱣ ᱛᱮ ᱡᱟᱦᱮᱨ ᱜᱟᱲ ᱨᱮ ᱥᱟᱱᱟᱢ ᱥᱤᱧᱚᱛ ᱫᱤᱥᱚᱢ ᱨᱤᱱ ᱡᱟᱦᱮᱨ ᱜᱟᱲ ᱨᱮ ᱟᱵᱚᱨᱤᱱ ᱱᱟᱭᱠᱮ ᱵᱟᱵᱟ ᱢᱤᱫ ᱫᱷᱟᱣ ᱛᱮ ᱥᱩᱱᱩᱢ ᱥᱤᱸᱫᱩᱨ ᱠᱚ ᱟᱬᱜᱚᱭᱟ᱾ ᱤᱱᱟᱹ ᱦᱤᱞᱳᱜ ᱠᱷᱚᱱ ᱟᱨᱦᱚᱸ ᱫᱚᱲᱦᱟ ᱵᱚᱸᱜᱟ ᱫᱟᱲᱮ ᱵᱚ ᱧᱟᱢ ᱨᱩᱣᱟᱹᱲᱟ᱾ ᱟᱵᱚ ᱴᱷᱮᱱ ᱵᱚᱸᱜᱟ ᱫᱟᱲᱮ ᱤᱱᱟᱹ ᱦᱤᱞᱳᱜ ᱠᱷᱚᱱ ᱟᱨᱦᱚᱸ ᱧᱟᱢ ᱨᱩᱣᱟᱹᱲᱟ᱾ ᱱᱤᱨᱟᱹᱭ ᱵᱚ ᱛᱟᱦᱮᱱᱟ᱾ ᱱᱮᱛᱟᱨ ᱢᱟ ᱵᱟᱵᱚ ᱢᱟᱱᱟᱣ ᱠᱟᱱᱟ᱾ ᱜᱚᱲᱟᱱ ᱜᱚᱲᱟᱱ ᱛᱮᱦᱚᱸ ᱫᱟᱹᱛᱟᱹᱱᱤ ᱫᱟᱹᱛᱟᱹᱱᱤ ᱵᱟᱵᱚ ᱪᱟᱞᱟᱜ ᱠᱟᱱᱟ᱾ ᱡᱟᱦᱟᱸ ᱠᱚᱞ ᱠᱚᱠᱚ ᱵᱮᱱᱟᱣ ᱵᱚᱱᱟ, ᱚᱱᱟ ᱠᱚᱨᱮ ᱦᱚᱸ ᱥᱟᱹᱠᱲᱤ, ᱚᱸᱡᱽᱨᱟ, ᱡᱚᱵᱽᱨᱟ ᱡᱟᱦᱟᱱᱟᱜ ᱜᱮᱵᱚ ᱤᱭᱟᱹᱭᱟ᱾ ᱡᱟᱦᱟᱸ ᱥᱮᱫ ᱨᱮᱜᱮ ᱵᱚ, ᱢᱟᱱᱮ, ᱵᱟᱦᱟ ᱥᱮᱱ ᱦᱚᱸᱵᱚ ᱪᱟᱞᱟᱜ ᱠᱟᱱᱟ᱾ ᱯᱟᱹᱦᱤᱞ ᱫᱚ ᱫᱟᱜ ᱨᱮ ᱵᱷᱮᱜᱟᱨ ᱛᱟᱦᱮᱸ ᱠᱟᱱᱟ ᱛᱟᱵᱚ, ᱜᱩᱨᱤᱡ ᱢᱟᱸᱫᱮ ᱵᱷᱮᱜᱟᱨ ᱛᱟᱦᱮᱸ ᱠᱟᱱᱟ ᱛᱟᱵᱚ᱾ ᱛᱤᱱᱟᱹᱜ ᱪᱮᱦᱨᱟ, ᱛᱤᱱᱟᱹᱜ ᱱᱤᱨᱟᱹᱭ᱾ ᱢᱤᱫᱴᱤᱡ ᱵᱚᱸᱜᱟ ᱵᱩᱨᱩ ᱵᱟᱠᱷᱨᱟ ᱡᱷᱟᱨ ᱫᱟᱜ, ᱛᱟᱯᱟᱱ ᱫᱟᱜ ᱡᱟᱦᱟᱸ ᱠᱚ ᱫᱚᱦᱚᱭᱟ, ᱟᱵᱚ ᱡᱟᱦᱟᱸ ᱩᱭᱦᱟᱹᱨ ᱢᱟ, ᱛᱤᱱᱟᱹᱜ ᱱᱤᱨᱟᱹᱭ ᱢᱮᱱᱟᱜᱼᱟ᱾ ᱚᱱᱠᱟᱱ ᱦᱚᱸ ᱥᱮᱢᱞᱮᱫ ᱱᱤᱛᱚᱜ ᱢᱮᱱᱟᱜ ᱠᱚᱣᱟ, ᱢᱮᱱᱟ ᱠᱚ ᱵᱮᱨᱮᱞ ᱫᱟᱜ ᱛᱮᱵᱚ ᱵᱚᱸᱜᱟ, ᱱᱟᱣᱟ ᱱᱟᱣᱟ ᱯᱚᱱᱰᱤᱛ ᱠᱚ ᱚᱰᱚᱠᱚᱜ ᱠᱟᱱᱟ᱾ ᱱᱚᱣᱟ ᱠᱚᱫᱚ ᱮᱠᱟᱞ ᱜᱮ ᱠᱷᱟᱨᱟᱯ ᱩᱭᱦᱟᱹᱨ ᱠᱟᱱᱟ᱾ ᱟᱵᱚᱨᱮᱱ ᱵᱚᱸᱜᱟ ᱵᱩᱨᱩ, ᱡᱟᱦᱟᱸ ᱫᱟᱜ ᱛᱟᱯᱟᱱ ᱫᱟᱜ, ᱟᱵᱚᱨᱮᱱ ᱢᱤᱥᱨᱟ ᱦᱩᱭᱮᱱ ᱪᱮ ᱟᱭᱳ ᱦᱩᱭᱮᱱ, ᱛᱤᱱᱟᱹᱜ ᱱᱤᱨᱟᱹᱭ ᱠᱟᱛᱮ ᱫᱚᱦᱚᱭᱮᱫᱟ᱾ ᱚᱲᱟᱜ ᱵᱚ ᱜᱮᱡ ᱜᱩᱨᱤᱡᱮᱜᱼᱟ, ᱪᱩᱞᱦᱟᱹ ᱵᱚ ᱞᱩᱸᱰᱟᱹᱭᱮᱜᱼᱟ, ᱩᱢ ᱟᱹᱨᱩᱵ ᱠᱟᱛᱮ ᱱᱟᱣᱟ ᱞᱩᱜᱽᱲᱤ ᱵᱟᱸᱫᱮᱭᱮᱜᱼᱟᱭ, ᱱᱟᱣᱟ ᱴᱩᱠᱩᱡ ᱨᱮ ᱟᱡ ᱱᱤᱡᱮ ᱚᱡᱽᱨᱟ ᱡᱚᱵᱽᱨᱟ ᱟᱞᱚᱭ ᱛᱟᱦᱮᱱ ᱢᱟ, ᱩᱱᱟᱹᱜ ᱱᱤᱨᱟᱹᱭ ᱠᱟᱛᱮ ᱡᱟᱦᱟᱸ ᱨᱮ ᱪᱚᱸᱫᱟᱭᱟᱭ ᱩᱱ ᱡᱚᱦᱚᱜ ᱚᱲᱟᱜ ᱦᱚᱲ ᱪᱷᱟᱲᱟ ᱠᱟᱛᱮ ᱵᱟᱦᱨᱮ ᱦᱚᱲ ᱥᱟᱶ ᱦᱚᱸ ᱨᱚᱲ ᱨᱚᱯᱚᱲ ᱵᱟᱝᱟ᱾ ᱚᱱᱟ ᱡᱟᱦᱟᱸ ᱞᱮᱠᱟᱭ ᱟᱬᱜᱚᱭᱟ, ᱟᱹᱛᱷᱟᱹᱣᱲᱤ ᱦᱟᱱᱟ ᱱᱟᱣᱟ ᱞᱮᱠᱟ ᱥᱚᱠᱚᱡ ᱢᱚᱠᱚᱡ ᱦᱚᱸ ᱵᱟᱭ ᱫᱚᱨᱠᱟᱨᱚᱜᱼᱟ, ᱟᱹᱰᱤ ᱪᱮᱦᱨᱟ ᱛᱮ ᱫᱚᱦᱚᱭᱟᱭ᱾ ᱡᱚᱠᱷᱚᱱ ᱵᱚᱸᱜᱟ ᱵᱩᱨᱩᱣᱟ, ᱚᱱᱟ ᱨᱮᱦᱚᱸ ᱟᱹᱰᱤ, ᱟᱵᱚ ᱡᱟᱦᱟᱸ ᱵᱚ ᱵᱚᱸᱜᱟ ᱵᱩᱨᱩᱭᱟ, ᱛᱮᱦᱮᱧ ᱫᱚᱥᱟᱨ ᱦᱤᱞᱳᱜ ᱟᱨᱦᱚᱸ ᱡᱟᱦᱟᱸ ᱦᱤᱞᱳᱜ ᱵᱚᱸᱜᱟ ᱵᱩᱨᱩᱣᱟ, ᱚᱱᱠᱟ ᱜᱮ ᱩᱢ ᱟᱹᱨᱩᱵ ᱯᱩᱡᱟᱹ ᱠᱟᱛᱮ ᱯᱮᱨᱮᱡ ᱛᱷᱤᱨᱤ ᱛᱮ ᱥᱟᱹᱜᱩᱱ ᱥᱩᱯᱟᱹᱲᱤ ᱞᱮᱠᱟ ᱫᱟᱜ ᱮ ᱫᱤᱯᱤᱞ ᱟᱹᱜᱩᱭᱟ᱾ ᱟᱞᱚ ᱪᱷᱤᱞᱠᱟᱹ ᱪᱷᱤᱞᱠᱤ, ᱪᱮᱦᱨᱟ ᱥᱟᱺᱦᱤᱡ ᱫᱩᱲᱩᱵᱼᱟ᱾ ᱟᱞᱚ ᱪᱷᱤᱞᱠᱟᱹ ᱪᱷᱤᱞᱠᱤ ᱢᱟ, ᱪᱮᱦᱨᱟ ᱥᱟᱺᱦᱤᱡ ᱟᱹᱬᱛᱤᱭᱟ᱾ ᱯᱷᱩᱲᱩᱜ ᱦᱚᱸ ᱟᱹᱛᱷᱟᱹᱣᱲᱤ ᱯᱷᱩᱲᱩᱜ ᱵᱟᱭ ᱵᱮᱱᱟᱣᱟ᱾ ᱵᱷᱤᱴᱩᱣᱟᱹ ᱠᱷᱚᱱ ᱢᱤᱫ ᱥᱟᱦᱟ ᱢᱤᱫ ᱥᱟᱦᱟ ᱜᱮ ᱯᱟᱹᱴᱤᱭᱟ᱾ ᱡᱟᱦᱟᱸ ᱯᱟᱦᱴᱟ ᱵᱷᱤᱴᱩᱣᱟᱹ ᱚᱱᱟ ᱯᱟᱦᱴᱟ ᱛᱮᱫᱚ ᱵᱟᱝᱟ, ᱱᱚᱣᱟ ᱯᱟᱦᱴᱟ ᱛᱮ ᱪᱮᱦᱨᱟ ᱥᱟᱺᱦᱤᱡ ᱵᱟᱠᱷᱮᱬ ᱠᱟᱛᱮ ᱦᱟᱯᱲᱟᱢ ᱠᱚ ᱮᱢᱚᱜᱚᱜᱼᱟ᱾ ᱛᱤᱱᱟᱹᱜ ᱱᱤᱨᱟᱹᱭ ᱠᱟᱛᱷᱟ ᱢᱮᱱᱟᱜᱼᱟ ᱱᱚᱣᱟ ᱵᱮᱨᱮᱞ ᱫᱟᱜ ᱨᱮᱱᱟᱜ, ᱛᱤᱱᱟᱹᱜ ᱱᱤᱨᱟᱹᱭ ᱠᱟᱛᱷᱟ ᱢᱮᱱᱟᱜᱼᱟ᱾ ᱚᱱᱟ ᱤᱫᱤ ᱠᱟᱛᱮ ᱟᱭᱳ ᱠᱚ ᱵᱟᱵᱟ ᱠᱚ ᱴᱷᱮᱱ ᱱᱮᱦᱚᱨ, ᱟᱞᱚ ᱵᱚ ᱦᱩᱲᱟᱹᱜᱚᱜ ᱢᱟ᱾ ᱟᱵᱚ ᱫᱚ ᱵᱚᱸᱜᱟ ᱛᱩᱞᱩᱡ ᱢᱟᱹᱱᱢᱤ ᱠᱟᱱᱟ ᱵᱚ᱾ ᱟᱵᱚᱣᱟᱜ ᱫᱚ ᱮᱱᱮᱡ ᱨᱮᱦᱚᱸ ᱵᱚᱸᱜᱟ ᱫᱟᱲᱮ ᱢᱮᱱᱟᱜᱼᱟ, ᱥᱮᱨᱮᱧ ᱨᱮᱦᱚᱸ ᱵᱚᱸᱜᱟ ᱫᱟᱲᱮ ᱢᱮᱱᱟᱜᱼᱟ, ᱨᱩ ᱚᱨᱚᱝ ᱨᱮᱦᱚᱸ ᱵᱚᱸᱜᱟ ᱫᱟᱲᱮ ᱢᱮᱱᱟᱜᱼᱟ᱾ ᱟᱵᱚ ᱜᱮᱵᱚ ᱩᱭᱦᱟᱹᱨ ᱵᱚ ᱵᱚᱫᱚᱞ ᱢᱟ᱾ ᱟᱵᱚ ᱠᱚ ᱛᱩᱞᱩᱡ ᱵᱚᱸᱜᱟ ᱵᱩᱨᱩ ᱢᱤᱫ ᱞᱮᱛᱟᱲ ᱠᱚ ᱛᱟᱦᱮᱱᱟ᱾ ᱟᱵᱚ ᱚᱱᱠᱟ ᱱᱤᱨᱟᱹᱭ ᱵᱚ ᱛᱟᱦᱮᱱ ᱢᱟ᱾ ᱟᱵᱚᱨᱮᱱ ᱡᱟᱦᱟᱸ ᱢᱟᱹᱡᱷᱤ ᱵᱟᱵᱟ, ᱱᱟᱭᱠᱮ ᱵᱟᱵᱟ, ᱢᱟᱱᱟᱣ ᱠᱚᱣᱟ ᱵᱚ, ᱵᱟᱛᱟᱣ ᱠᱚᱣᱟ ᱵᱚ᱾ ᱟᱵᱚᱨᱮᱱ ᱟᱭᱳ ᱠᱚ, ᱵᱟᱵᱟ ᱠᱚᱵᱚ ᱢᱟᱱᱟᱣ ᱠᱚᱣᱟ, ᱵᱟᱛᱟᱣ ᱠᱚᱣᱟ ᱵᱚ᱾ ᱟᱨ ᱟᱵᱚᱣᱟᱜ ᱪᱤᱠᱤ ᱛᱮᱵᱚ ᱚᱞᱚᱜᱼᱟ᱾ ᱪᱤᱠᱤ ᱫᱚ ᱟᱹᱨᱥᱤ ᱠᱟᱱᱟ, ᱢᱮᱫ ᱮ ᱢᱟᱨᱥᱟᱞᱟ᱾ ᱟᱵᱚᱣᱟᱜ ᱨᱟᱭᱨᱤᱛ, ᱟᱹᱨᱤᱪᱟᱹᱞᱤ ᱡᱚᱛᱚᱣᱟᱜ ᱮ ᱪᱮᱫ ᱟᱵᱚᱱᱟ᱾ ᱚᱱᱟᱛᱮ ᱟᱨ ᱡᱟᱹᱥᱛᱤ ᱵᱟᱹᱞᱤᱧ ᱢᱮᱱᱟ, ᱮᱱᱟᱝ ᱠᱷᱚᱱ ᱵᱚ ᱥᱮᱴᱮᱨ ᱟᱠᱟᱱᱟ᱾ ᱥᱟᱨᱦᱟᱣ ᱵᱚᱱᱟᱞᱤᱧ ᱛᱮᱦᱮᱧ ᱥᱟᱨᱱᱟ ᱯᱤᱲ ᱠᱷᱚᱱ ᱦᱮᱡ ᱥᱮᱴᱮᱨ ᱟᱠᱟᱱ ᱥᱟᱱᱟᱢ ᱢᱟᱹᱡᱷᱤ ᱵᱟᱵᱟ ᱥᱟᱶ ᱥᱟᱶᱛᱟ ᱫᱩᱞᱟᱹᱲᱤᱭᱟᱹ ᱵᱚᱭᱦᱟ ᱢᱤᱥᱤ ᱠᱚ ᱱᱚᱝᱠᱟ ᱜᱮ ᱡᱩᱢᱤᱫᱚᱜ ᱢᱟ᱾ ᱟᱵᱚᱣᱟᱜ ᱡᱩᱢᱤᱫ ᱨᱮᱜᱮ ᱟᱵᱚᱣᱟᱜ ᱥᱟᱶᱛᱟ ᱫᱩᱜ ᱫᱚᱦᱚᱜᱼᱟ ᱟᱨ ᱡᱩᱢᱤᱫ ᱛᱟᱦᱮᱸ ᱞᱮᱱ ᱮᱱᱟᱝ ᱟᱵᱚᱣᱟᱜ ᱩᱯᱨᱩᱢ ᱡᱤᱭᱟᱹᱲ ᱛᱟᱦᱮᱱᱟ᱾ ᱵᱟᱝᱠᱷᱟᱱ ᱫᱚ ᱟᱵᱚᱨᱤᱱ ᱦᱟᱯᱮᱱ ᱫᱤᱱ ᱨᱮᱱ ᱜᱤᱫᱟᱹᱨ ᱯᱤᱫᱟᱹᱨ ᱠᱚᱫᱚ ᱟᱠᱚᱣᱟᱜ ᱩᱯᱨᱩᱢ ᱵᱟᱝ ᱜᱮ ᱛᱟᱦᱮᱱᱟ᱾ ᱟᱹᱰᱤ ᱫᱩᱠ ᱨᱮᱱᱟᱜ ᱠᱟᱛᱷᱟ ᱠᱟᱱᱟ ᱱᱚᱣᱟ ᱫᱚ᱾ ᱚᱱᱟᱛᱮ ᱥᱟᱨᱦᱟᱣ ᱵᱚᱱᱟᱞᱤᱧ, ᱡᱟᱦᱟᱸ ᱞᱮᱠᱟ ᱯᱚᱱᱚᱛ ᱟᱹᱨᱤ ᱟᱹᱫᱤᱵᱟᱹᱥᱤ ᱥᱮᱢᱞᱮᱫ ᱨᱮ ᱟᱯᱮ ᱠᱚᱣᱟᱜ ᱠᱟᱹᱣᱰᱤ ᱫᱟᱲᱮ ᱥᱟᱶᱛᱮ ᱪᱩᱯᱩᱫ ᱪᱟᱣᱞᱮ ᱫᱟᱲᱮ ᱥᱟᱶᱛᱮ ᱦᱚᱲᱢᱚ ᱫᱟᱲᱮ ᱵᱚᱱ ᱮᱢ ᱞᱮᱜᱼᱟ, ᱱᱚᱝᱠᱟ ᱜᱮ ᱥᱟᱱᱟᱢ ᱫᱩᱯᱲᱩᱵ ᱨᱮ, ᱥᱟᱱᱟᱢ ᱥᱟᱶᱛᱟ ᱟᱹᱨᱤ ᱫᱩᱯᱲᱩᱵ ᱨᱮ ᱜᱤᱫᱟᱹᱨ ᱯᱤᱫᱟᱹᱨ ᱠᱷᱚᱱ ᱟᱭᱳ ᱠᱚ ᱵᱟᱵᱟ ᱠᱷᱚᱱ ᱥᱟᱱᱟᱢ ᱠᱚ ᱥᱮᱴᱮᱨ ᱠᱟᱛᱮ ᱟᱵᱚᱣᱟᱜ ᱜᱟᱞᱚᱪ ᱨᱮ ᱫᱟᱣ ᱵᱚ ᱦᱟᱛᱟᱣ ᱢᱟ ᱟᱨ ᱟᱵᱚ ᱪᱮᱫ ᱞᱮᱠᱟ ᱨᱮ ᱟᱵᱚᱣᱟᱜ ᱡᱟᱹᱛᱤ ᱥᱟᱶᱛᱟ ᱵᱟᱧᱪᱟᱣ ᱛᱟᱦᱮᱱᱟ, ᱱᱚᱣᱟ ᱨᱮᱵᱚ ᱠᱩᱨᱩᱢᱩᱴᱩᱭ ᱢᱟ᱾ ᱵᱟᱝᱠᱷᱟᱱ ᱫᱚ ᱢᱤᱫ ᱫᱤᱱ ᱟᱵᱚ ᱵᱚ ᱟᱫ ᱥᱟᱹᱨᱤᱜᱼᱟ᱾ ᱟᱵᱚᱨᱮᱱ ᱜᱚᱢᱠᱮ ᱛᱟᱹᱠᱤᱱ ᱡᱟᱦᱟᱸ ᱞᱮᱠᱟ ᱠᱤᱱ ᱢᱮᱱ ᱠᱮᱜᱼᱟ, ᱟᱵᱚᱨᱮᱱ ᱛᱟᱞᱢᱟ ᱥᱚᱨᱠᱟᱨ ᱦᱟᱱᱮ UCC ᱟᱹᱜᱩ ᱠᱮᱜᱼᱟᱭ, ᱟᱵᱚ ᱵᱩᱨᱩ ᱟᱲᱟ ᱥᱩᱨ ᱨᱮ ᱟᱯᱮ ᱢᱟ ᱡᱟᱦᱟᱸ ᱢᱮᱱᱟᱜ ᱯᱮᱭᱟ, ᱟᱯᱮ ᱦᱚᱸᱯᱮ ᱵᱟᱲᱟᱭ ᱠᱟᱱ ᱜᱮᱭᱟ᱾ ᱛᱟᱞᱟ ᱨᱮᱞᱮ ᱪᱟᱞᱟᱣ ᱞᱮᱱ ᱛᱟᱦᱮᱸᱫ ᱟᱞᱟᱯᱟᱱᱤ ᱥᱮᱫ, ᱱᱚᱛᱮ ᱤᱨᱟᱹᱞ ᱜᱚᱴᱟᱝ ᱟᱹᱛᱩ ᱨᱮᱱ ᱜᱚᱲᱟᱢ ᱨᱮᱱ ᱢᱟᱹᱡᱷᱤ ᱵᱟᱵᱟ ᱠᱚᱠᱚ ᱟᱨ ᱦᱚᱯᱚᱱ ᱠᱚᱠᱚ ᱱᱳᱴᱤᱥ ᱟᱠᱟᱫ ᱠᱚᱣᱟ ᱡᱮ ᱟᱯᱮ ᱵᱩᱨᱩ ᱦᱟᱲᱟ ᱠᱚᱫᱚ ᱥᱟᱦᱟ ᱨᱮ ᱛᱟᱦᱮᱱ ᱯᱮ, ᱱᱚᱣᱟ ᱠᱚᱫᱚ ᱟᱞᱮ ᱚᱵᱷᱚᱭᱟᱨᱚᱱᱱᱚ ᱠᱮᱠᱲᱟ ᱠᱚ, ᱦᱟᱹᱛᱤ ᱠᱚ, ᱵᱟᱱᱟ ᱠᱚᱠᱚ ᱛᱟᱦᱮᱱᱟ᱾ ᱟᱵᱚ ᱯᱟᱲᱟ ᱵᱩᱨᱩ ᱦᱟᱲᱟ ᱠᱚ ᱢᱟᱜ ᱥᱟᱯᱷᱟᱭᱟ᱾ ᱱᱚᱣᱟ ᱠᱟᱱᱟ ᱠᱟᱛᱷᱟ᱾ ᱵᱩᱨᱩ ᱦᱟᱲᱟ ᱡᱚᱛᱚᱱ ᱨᱮ ᱫᱚᱦᱚ ᱟᱠᱟᱫ ᱛᱟᱦᱮᱸ ᱟᱹᱫᱤᱵᱟᱹᱥᱤ ᱫᱚᱦᱚ ᱟᱠᱟᱫ᱾ ᱵᱩᱨᱩ ᱨᱤᱱ ᱡᱤᱣᱤ ᱡᱤᱭᱟᱹᱞᱤ ᱡᱚᱛᱚᱱ ᱨᱮ ᱫᱚᱦᱚ ᱟᱠᱟᱫ ᱠᱚ ᱠᱷᱟᱱ ᱟᱹᱫᱤᱵᱟᱹᱥᱤ ᱫᱚᱦᱚ ᱟᱠᱟᱫ ᱠᱚᱣᱟ᱾ ᱛᱤᱥ ᱨᱮᱦᱚᱸ ᱵᱟᱝ ᱠᱚ ᱥᱟᱦᱟᱜᱼᱟ᱾ ᱱᱚᱣᱟ ᱫᱚ ᱟᱵᱚ ᱩᱭᱦᱟᱹᱨ ᱫᱚᱦᱚ ᱠᱟᱜ ᱢᱟ᱾ ᱟᱨ ᱱᱚᱣᱟ ᱵᱟᱝ ᱥᱟᱦᱟ ᱨᱮᱱᱟᱜ ᱡᱚᱛᱚ ᱠᱷᱚᱱ ᱢᱟᱨᱟᱝ ᱠᱟᱹᱢᱤ ᱫᱚ ᱦᱩᱭᱩᱜ ᱠᱟᱱᱟ ᱟᱵᱚᱣᱟᱜ ᱡᱩᱢᱤᱫ ᱫᱟᱲᱮ᱾ ᱟᱵᱚ ᱫᱚᱵᱚ ᱦᱤᱴᱟᱹᱝ ᱡᱟᱲᱟᱝ ᱞᱮᱱᱠᱷᱟᱱ ᱟᱵᱚᱭ ᱞᱟᱜᱟ ᱵᱚᱱᱟ, ᱡᱚᱛᱚᱣᱟᱜ ᱮ ᱟᱹᱜᱩᱭᱟ᱾ ᱟᱵᱚ ᱚᱱᱟᱛᱮ ᱡᱩᱢᱤᱫ ᱫᱟᱲᱮ ᱫᱚᱦᱚᱭ ᱢᱟ᱾ ᱡᱩᱢᱤᱫ ᱵᱚ ᱛᱟᱦᱮᱱᱟ, ᱡᱚᱛᱚ ᱦᱚᱲ ᱵᱚ ᱢᱟᱱᱟᱣ ᱵᱟᱛᱟᱣ ᱠᱚᱣᱟ, ᱟᱵᱚᱣᱟᱜ ᱡᱟᱹᱛᱤ ᱥᱟᱶᱛᱟ ᱵᱟᱧᱪᱟᱣ ᱛᱟᱦᱮᱱ ᱢᱟ᱾ ᱚᱱᱟᱛᱮ ᱜᱩᱨᱩ ᱜᱚᱢᱠᱮ ᱦᱚᱸ ᱢᱮᱱ ᱞᱮᱜᱼᱟ ᱠᱤᱱ, ᱡᱟᱹᱛᱤ ᱛᱟᱢ, ᱫᱷᱚᱨᱚᱢ ᱛᱟᱢ, ᱩᱨᱩᱢ ᱛᱟᱢ, ᱩᱨᱩᱢ ᱛᱟᱢ, ᱪᱤᱠᱤ ᱛᱟᱢ, ᱯᱟᱹᱨᱥᱤ ᱛᱟᱢ, ᱞᱟᱦᱟ ᱛᱟᱢ, ᱞᱟᱦᱟᱭ ᱛᱟᱢ᱾ ᱚᱱᱟᱛᱮ ᱟᱞᱚᱵᱚᱱ ᱦᱤᱲᱤᱧ ᱢᱟ᱾ ᱚᱱᱟᱛᱮ ᱟᱹᱞᱤᱧ ᱥᱮᱢᱞᱮᱫ ᱯᱟᱦᱴᱟ ᱠᱷᱚᱱ ᱢᱤᱫ ᱱᱮᱦᱚᱨ ᱞᱤᱧ ᱫᱚᱦᱚᱭᱟ, ᱮᱦᱚ ᱠᱷᱮᱨᱣᱟᱞ ᱡᱟᱹᱛᱤ, ᱥᱟᱱᱟᱢ ᱟᱹᱫᱤᱵᱟᱹᱥᱤ, ᱫᱮᱵᱚᱱ ᱡᱩᱢᱤᱫᱚᱜᱼᱟ, ᱫᱮᱵᱚᱱ ᱮᱵᱷᱮᱱᱚᱜᱼᱟ, ᱪᱤᱠᱤ ᱛᱮᱵᱚ ᱚᱞᱚᱜᱼᱟ, ᱯᱟᱹᱨᱥᱤ ᱵᱚ ᱥᱮᱬᱟᱭᱟᱵᱚ ᱯᱟᱹᱨᱥᱤ᱾ ᱟᱨ ᱡᱟᱹᱥᱛᱤ ᱵᱟᱹᱞᱤᱧ ᱢᱮᱱᱟ, ᱢᱟ ᱡᱚᱛᱚ ᱦᱚᱲ ᱱᱚᱣᱟ ᱡᱤᱱᱤᱥ ᱛᱟᱦᱮᱸ ᱠᱟᱛᱮ ᱤᱫᱤ ᱢᱟ, ᱜᱚᱨᱟᱢ ᱨᱮ, ᱜᱚᱨᱟᱢ ᱨᱮ ᱡᱟᱦᱟᱸ ᱜᱮ ᱟᱵᱚᱨᱮᱱ ᱢᱟᱹᱡᱷᱤ ᱦᱚᱯᱚᱱ ᱠᱚ ᱢᱮᱱᱟᱜ ᱠᱚᱣᱟ, ᱡᱚᱛᱚ ᱦᱚᱲ ᱵᱚ ᱞᱟᱹᱭ ᱟᱠᱚᱣᱟ, ᱟᱵᱚ ᱫᱚ ᱵᱚᱸᱜᱟ ᱵᱟᱨᱟᱵᱟᱨᱤ ᱢᱟᱹᱱᱢᱤ ᱠᱟᱱᱟ ᱵᱚ, ᱵᱚᱸᱜᱟ ᱛᱩᱞᱩᱡ ᱨᱮᱱ ᱢᱟᱹᱱᱢᱤ ᱠᱟᱱᱟ ᱵᱚ, ᱟᱨ ᱵᱚᱸᱜᱟ ᱚᱱᱠᱟ ᱵᱚ ᱥᱮᱵᱟ ᱥᱮᱵᱟ ᱠᱚᱣᱟ, ᱡᱚᱛᱚᱣᱟᱜ ᱫᱟᱲᱮ ᱵᱚ ᱧᱟᱢᱟ, ᱢᱤᱫ ᱛᱮ ᱢᱤᱫ ᱞᱮᱠᱟ ᱡᱚᱛᱚᱣᱟᱜ ᱵᱚ ᱪᱮᱠᱟᱭᱟ, ᱟᱵᱚᱣᱟᱜ ᱟᱹᱨᱤᱪᱟᱹᱞᱤ ᱥᱟᱶ ᱟᱵᱚᱣᱟᱜ ᱡᱟᱹᱛᱤ ᱥᱟᱶᱛᱟ ᱩᱯᱨᱩᱢ ᱛᱟᱦᱮᱱᱟ ᱥᱩᱫᱟᱹᱭ ᱫᱤᱱ ᱞᱟᱹᱜᱤᱫ᱾ ᱡᱤᱭᱟᱹᱲ ᱜᱮ ᱱᱚᱣᱟ ᱥᱤᱧᱚᱛ ᱫᱤᱥᱚᱢ ᱡᱟᱦᱟᱸ ᱛᱤᱱᱟᱹᱜ ᱦᱚᱲ ᱛᱟᱦᱮᱸ ᱠᱚᱜᱼᱟ, ᱱᱩᱠᱩ ᱟᱹᱫᱤᱵᱟᱹᱥᱤ ᱡᱚᱛᱚ ᱡᱤᱭᱟᱹᱲ ᱨᱮᱜᱮ ᱠᱚ ᱛᱟᱦᱮᱸ ᱠᱚᱜᱼᱟ᱾ ᱱᱤᱭᱟᱹ ᱢᱮᱱ ᱠᱟᱛᱮ ᱟᱹᱞᱤᱧᱟᱜ ᱠᱟᱛᱷᱟ ᱠᱮᱴᱮᱡ ᱞᱤᱧ ᱫᱚᱦᱚ ᱠᱮᱫᱟ᱾ ᱟᱹᱰᱤ ᱟᱹᱰᱤ ᱥᱟᱨᱦᱟᱣ᱾